ᱫᱩᱠ ᱨᱮᱱᱟᱜ ᱠᱟᱛᱷᱟ᱾ ᱫᱩᱠ ᱨᱮᱭᱟᱜ ᱠᱟᱛᱷᱟ? ᱦᱳᱭ, ᱫᱩᱠ ᱨᱮᱱᱟᱜ ᱠᱟᱛᱷᱟ᱾ ᱡᱟᱦᱟᱸᱭ ᱥᱤᱞᱤᱱᱤᱭᱟ ᱚᱲᱟᱜ ᱨᱮ ᱵᱟᱹᱦᱩ ᱠᱤᱢᱤ ᱨᱩᱯ ᱛᱮᱵᱮᱱ ᱟᱹᱜᱩ ᱠᱟᱫᱤᱧ ᱫᱚ, ᱩᱱᱤ ᱵᱟᱹᱦᱩ ᱛᱮᱫᱚ ᱵᱟᱭ ᱥᱚᱝᱥᱟᱨᱟ ᱭᱳ, ᱵᱟᱭ ᱥᱚᱝᱥᱟᱨᱟ᱾ ᱵᱟᱹᱦᱩ ᱫᱚ ᱵᱟᱭ ᱵᱷᱟᱹᱜᱤ ᱛᱮ? ᱦᱳᱭ ᱭᱳ, ᱱᱩᱭ ᱵᱟᱹᱦᱩ ᱫᱚᱦᱚ ᱠᱟᱛᱮ ᱚᱠᱟ ᱞᱟᱵᱷ ᱦᱚᱸ ᱜᱮ ᱵᱟᱹᱱᱩᱜᱼᱟ ᱭᱳ᱾ ᱱᱩᱭ ᱵᱟᱹᱦᱩ ᱫᱚ ᱡᱚᱢᱟᱭ ᱡᱚᱢ ᱜᱤᱰᱤ ᱠᱟᱜ ᱭᱳ᱾ ᱦᱚᱲᱮ ᱛᱤᱧᱟ ᱢᱮᱱ ᱫᱚ ᱱᱩᱭ ᱵᱟᱹᱦᱩ ᱥᱟᱶ ᱛᱮᱫᱚ ᱵᱟᱭ ᱥᱚᱝᱥᱟᱨᱟ ᱭᱳ, ᱵᱟᱭ ᱥᱚᱝᱥᱟᱨᱟ᱾ ᱪᱤᱠᱟᱹᱛᱮᱢ ᱢᱮᱱ ᱫᱟᱲᱮᱭᱟᱜ ᱠᱟᱱᱟ ᱵᱟᱹᱦᱩ ᱫᱚ ᱵᱟᱭ ᱵᱷᱟᱹᱜᱤᱭᱟ? ᱦᱮᱸ᱾ ᱱᱚᱜᱼᱚᱭ ᱛᱚ ᱚᱲᱟᱜ ᱠᱚᱨᱮᱱᱟᱜ ᱠᱟᱹᱢᱤ ᱠᱟᱡᱽ ᱠᱚᱦᱚᱸ ᱢᱚᱡᱽ ᱜᱮᱭ ᱠᱟᱹᱢᱤᱭᱟ᱾ ᱦᱮᱸ᱾ ᱟᱨ ᱧᱮᱞ ᱛᱮᱦᱚᱸ ᱵᱟᱭ ᱠᱷᱟᱨᱟᱯᱟ᱾ ᱟᱨᱮᱢ ᱢᱮᱱᱮᱜᱼᱟ ᱵᱟᱭ ᱵᱷᱟᱹᱜᱤᱭᱟ? ᱵᱟᱢ ᱞᱟᱹᱭ ᱞᱮᱠᱷᱟᱱ ᱪᱤᱠᱟᱹᱛᱤᱧ ᱵᱩᱡᱷᱟᱹᱣᱟ ᱦᱮᱸ ᱵᱮᱴᱟ? ᱦᱟᱸ, ᱢᱟᱛᱚᱢ ᱵᱟᱲᱟᱭ ᱜᱮᱭᱟ ᱭᱳ, ᱛᱮᱦᱮᱧ ᱱᱩᱭ ᱥᱤᱞᱤ ᱥᱟᱶ ᱵᱟᱯᱞᱟ ᱠᱟᱛᱮ ᱟᱭᱢᱟ ᱥᱮᱨᱢᱟ ᱦᱩᱭᱮᱱ ᱜᱮᱭᱟ, ᱢᱮᱱᱠᱷᱟᱱ ᱛᱮᱦᱮᱧ ᱦᱟᱹᱵᱤᱡ ᱛᱮᱦᱚᱸ ᱜᱤᱫᱟᱹᱨ ᱯᱤᱫᱟᱹᱨ ᱢᱮᱫᱦᱟ ᱜᱮ ᱵᱟᱹᱧ ᱧᱮᱞ ᱧᱟᱢ ᱠᱟᱜ ᱭᱳ᱾ ᱚᱱᱟᱛᱮ ᱤᱧᱟᱹᱜ ᱢᱮᱱ, ᱱᱩᱭ ᱵᱟᱹᱦᱩ ᱫᱚ ᱟᱫᱚ ᱵᱟᱹᱧ ᱫᱚᱦᱚᱭᱟ ᱭᱳ, ᱟᱫᱚ ᱵᱟᱹᱧ ᱫᱚᱦᱚᱭᱟ᱾ ᱵᱮᱴᱟ, ᱦᱮᱸ ᱭᱳ᱾ ᱩᱱᱟᱹᱜ ᱫᱤᱱ ᱦᱩᱭᱩᱜ ᱠᱟᱱᱟ, ᱩᱠᱩᱨ ᱱᱚᱣᱟ ᱠᱟᱛᱷᱟ ᱢᱟ ᱢᱤᱫ ᱫᱤᱱ ᱦᱚᱸ ᱵᱟᱢ ᱞᱟᱹᱭ ᱟᱠᱟᱫᱤᱧ ᱫᱚ᱾ ᱪᱤᱠᱟᱹᱛᱤᱧ ᱞᱟᱹᱭ ᱟᱢᱟ ᱭᱳ? ᱦᱮᱸ, ᱞᱟᱡᱟᱣ ᱛᱮᱜᱮ ᱱᱚᱣᱟ ᱠᱟᱛᱷᱟ ᱫᱚ ᱵᱟᱹᱧ ᱞᱟᱹᱭ ᱠᱮᱫ ᱢᱮᱭᱟ ᱭᱳ᱾ ᱵᱮᱴᱟ, ᱦᱮᱸ᱾ ᱞᱟᱡᱟᱣ ᱞᱮᱱᱠᱷᱟᱱ ᱪᱤᱠᱟᱹᱛᱮ ᱜᱟᱱᱚᱜᱼᱟ? ᱦᱮᱸ᱾ ᱤᱧ ᱫᱚᱧ ᱟᱢ ᱟᱭᱳ ᱠᱟᱱᱟ᱾ ᱦᱮᱸ᱾ ᱟᱨ ᱱᱚᱣᱟ ᱞᱟᱹᱜᱤᱫ ᱛᱮᱢᱟ ᱰᱟᱠᱛᱟᱨ ᱢᱮᱱᱟᱜ ᱠᱚᱣᱟ᱾ ᱦᱮᱸ᱾ ᱥᱟᱱᱟᱢ ᱰᱟᱠᱛᱟᱨ ᱚᱲᱟᱜ ᱤᱧ ᱟᱥᱮᱱ ᱠᱮᱫᱮᱭᱟ, ᱢᱮᱱᱠᱷᱟᱱ ᱡᱚᱛᱚ ᱰᱟᱠᱛᱟᱨ ᱢᱤᱫᱴᱟᱝ ᱠᱟᱛᱷᱟ ᱜᱮᱠᱚ ᱢᱮᱛᱟᱫᱤᱧᱟ᱾ ᱚᱱᱟ ᱠᱚ ᱩᱭᱦᱟᱹᱨ ᱵᱷᱟᱵᱽᱱᱟ ᱠᱟᱛᱮ ᱜᱮ ᱱᱚᱣᱟ ᱥᱤᱫᱽᱫᱷᱟᱱᱛᱚ ᱫᱚᱧ ᱦᱟᱛᱟᱣ ᱠᱟᱜ ᱭᱳ, ᱱᱚᱣᱟ ᱟᱵᱚ ᱚᱲᱟᱜ ᱨᱮᱱᱟᱜ ᱢᱟᱱ ᱥᱚᱱᱢᱟᱱ ᱵᱟᱧᱪᱟᱣ ᱛᱟᱦᱮᱱ ᱠᱷᱟᱹᱛᱤᱨ ᱛᱮ᱾ ᱦᱳᱭ᱾ ᱵᱮᱴᱟ, ᱟᱵᱚ ᱟᱛᱳ ᱨᱮ ᱟᱵᱚᱣᱟᱜ ᱧᱩᱛᱩᱢ ᱢᱮᱱᱟᱜᱼᱟ᱾ ᱦᱮᱸᱭᱳ᱾ ᱟᱹᱠᱤᱞᱟᱱ ᱦᱚᱲ ᱦᱩᱭ ᱠᱟᱛᱮ ᱦᱚᱸ ᱡᱩᱫᱤ ᱚᱵᱩᱡᱽ ᱞᱮᱠᱟᱢ ᱠᱟᱹᱢᱤᱭᱟ, ᱦᱮᱸᱭᱳ᱾ ᱛᱚᱵᱮ ᱠᱷᱟᱱ ᱪᱤᱠᱟᱹᱛᱮ ᱜᱟᱱᱚᱜᱼᱟ ᱵᱮᱴᱟ? ᱦᱮᱸᱭᱳ᱾ ᱟᱵᱚᱣᱟᱜ ᱧᱩᱢ ᱧᱩᱛᱩᱢ ᱥᱟᱹᱢᱩᱫ ᱨᱮ ᱰᱩᱵᱩᱡᱚᱜᱼᱟ ᱵᱮᱴᱟ᱾ ᱦᱮᱸᱭᱳ᱾ ᱢᱟᱱ ᱥᱚᱱᱢᱟᱱ ᱰᱩᱵᱩᱡ ᱠᱷᱟᱱ ᱰᱩᱵᱩᱡ ᱦᱚᱪᱚᱣᱟᱱ ᱭᱳ, ᱰᱩᱵᱩᱡ ᱠᱷᱟᱱ ᱰᱩᱵᱩᱡ ᱦᱚᱪᱚᱣᱟᱱ᱾ ᱟᱨ ᱩᱱᱟᱹᱜ ᱜᱮ ᱡᱩᱫᱤ ᱢᱟᱱ ᱥᱚᱱᱢᱟᱱ ᱨᱮᱱᱟᱜ ᱠᱟᱛᱷᱟ ᱵᱚᱱ ᱩᱭᱦᱟᱹᱨᱚᱜ ᱠᱟᱱᱟ, ᱮᱸᱰᱮᱠᱷᱟᱱ ᱤᱧᱟᱹᱜ ᱠᱟᱛᱷᱟ ᱟᱸᱡᱚᱢ ᱢᱮ ᱭᱳ᱾ ᱱᱚᱣᱟ ᱚᱲᱟᱜ ᱨᱮ ᱡᱩᱫᱤ ᱥᱤᱞᱤ ᱛᱟᱦᱮᱱᱟᱭ, ᱮᱸᱰᱮᱠᱷᱟᱱ ᱤᱧ ᱫᱚ ᱤᱧᱟᱹᱜ ᱡᱤᱣᱤ ᱜᱮ ᱵᱟᱹᱧ ᱫᱚᱦᱚᱭᱟ, ᱡᱤᱣᱤ ᱜᱮ ᱵᱟᱹᱧ ᱫᱚᱦᱚᱭᱟ᱾ ᱚᱱᱠᱟᱱ ᱠᱟᱛᱷᱟ ᱫᱚ ᱵᱟᱠᱚ ᱢᱮᱱᱟ ᱵᱮᱴᱟ᱾ ᱟᱢᱟᱜ ᱥᱩᱠ ᱞᱟᱹᱜᱤᱫ ᱤᱧ ᱟᱢᱟᱜ ᱡᱚᱛᱚ ᱠᱟᱛᱷᱟ ᱨᱮ ᱨᱮᱵᱮᱱ ᱢᱤᱱᱟᱹᱧᱟ᱾ ᱦᱮᱸ᱾ ᱵᱮᱴᱟ, ᱦᱮᱸ᱾ ᱡᱟᱦᱟᱸ ᱜᱮ ᱱᱟᱯᱟᱭᱮᱢ ᱢᱚᱱᱮᱭᱟ, ᱚᱱᱟ ᱜᱮ ᱠᱟᱹᱢᱤ ᱢᱮ ᱵᱮᱴᱟ, ᱚᱱᱟ ᱜᱮ ᱠᱟᱹᱢᱤ ᱢᱮ᱾ ᱦᱮᱞᱳ, ᱦᱮᱸ ᱫᱟᱫᱟ, ᱞᱟᱹᱭ ᱢᱮ᱾ ᱦᱮᱸ ᱵᱤᱴᱤ, ᱢᱮᱱᱮᱫᱟᱹᱧ ᱟᱢ ᱫᱚ ᱚᱠᱟᱨᱮ ᱢᱮᱱᱟᱜ ᱢᱮᱛᱮ? ᱳ, ᱟᱨ ᱡᱟᱶᱟᱭ ᱫᱚ ᱚᱲᱟᱜ ᱨᱮ ᱢᱮᱱᱟᱭᱟ ᱥᱮ ᱵᱟᱹᱱᱩᱭᱟ? ᱟᱪᱪᱷᱟ, ᱟᱪᱪᱷᱟ, ᱴᱷᱤᱠᱟᱹᱱ ᱜᱮᱭᱟ ᱵᱤᱴᱤ, ᱡᱟᱶᱟᱭ ᱞᱟᱹᱭᱟᱭ ᱢᱮ, ᱫᱟᱫᱟᱭ ᱯᱷᱳᱱ ᱞᱮᱜᱼᱟ᱾ ᱢᱟ ᱛᱚᱵᱮᱧ ᱫᱚᱦᱚᱭᱮᱜᱼᱟ, ᱦᱳᱭ ᱥᱮ? ᱦᱳᱭ, ᱢᱟ ᱛᱚᱵᱮ ᱫᱚᱦᱚᱭᱮᱫ ᱟᱹᱧ᱾ ᱥᱤᱞᱤ, ᱟᱨ ᱢᱤᱫ ᱫᱤᱱ ᱜᱮ ᱢᱮᱱ ᱠᱟᱱ ᱢᱮᱥᱮ, ᱤᱧ ᱫᱚ ᱚᱱᱟ ᱯᱩᱴᱩᱞ ᱠᱚᱫᱚ ᱢᱚᱴᱷᱮ ᱢᱚᱴᱷᱮ ᱵᱟᱹᱧ ᱠᱩᱥᱤᱭᱟᱜᱼᱟ᱾ ᱤᱧᱟᱹᱜ ᱠᱟᱛᱷᱟ ᱛᱮ ᱡᱟᱹᱱᱤᱡ ᱟᱢᱟᱜ ᱚᱱᱟ ᱞᱩᱛᱩᱨ ᱠᱤᱱ ᱫᱚ ᱵᱟᱝ ᱦᱩᱨᱮᱴ ᱠᱟᱱᱟ ᱵᱟᱝ? ᱮ ᱜᱳ, ᱫᱟᱫᱟᱭ ᱯᱷᱳᱱ ᱞᱮᱫᱟ, ᱫᱟᱫᱟ ᱥᱟᱶ ᱛᱮᱜᱮ ᱨᱚᱯᱚᱲᱚᱜ ᱠᱟᱱᱟ᱾ ᱟᱫᱚ ᱪᱮᱫ ᱮ ᱢᱮᱛᱟᱫ ᱢᱮᱭᱟ? ᱵᱩᱜᱤ ᱵᱟᱹᱲᱤᱡ ᱜᱮᱞᱮ ᱨᱚᱯᱚᱲ ᱮᱱᱟ᱾ ᱥᱤᱞᱤ, ᱟᱨ ᱡᱩᱫᱤ ᱥᱟᱹᱨᱤ ᱜᱮ ᱫᱟᱫᱟᱢ ᱛᱚᱵᱮ ᱯᱷᱳᱱ ᱞᱮᱫᱟ, ᱮᱸᱰᱮᱠᱷᱟᱱ ᱪᱮᱫᱟᱜ ᱤᱧ ᱥᱟᱢᱟᱝ ᱨᱮ ᱵᱟᱝ ᱨᱚᱯᱚᱲ ᱠᱟᱛᱮ ᱫᱟᱫᱟ ᱱᱟᱝ ᱨᱮᱫᱚᱢ ᱨᱚᱯᱚᱲ ᱠᱟᱱ ᱛᱟᱦᱮᱸᱫ? ᱟᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱥᱤᱞᱤ, ᱟᱢ ᱫᱟᱫᱟ ᱧᱩᱛᱩᱢ ᱛᱮ ᱦᱟᱱᱟ ᱱᱚᱣᱟ ᱟᱞᱚᱢ ᱰᱷᱮᱥᱱᱟᱭ ᱢᱮᱛᱟᱢ ᱠᱟᱱᱟᱭ᱾ ᱪᱤᱛᱟᱹ? ᱦᱚᱸ, ᱦᱚᱸ᱾ ᱟᱨᱮ ᱱᱟᱦᱟᱜ ᱡᱩᱜᱽ ᱨᱮᱱ ᱵᱟᱹᱦᱩ ᱮᱨᱟ ᱫᱚ ᱵᱮᱥ ᱴᱷᱤᱠ ᱤᱧ ᱪᱤᱱᱦᱟᱹᱣ ᱠᱟᱫ ᱯᱮᱭᱟ᱾ ᱪᱤᱛᱟᱹ? ᱚᱲᱟᱜ ᱨᱮ ᱦᱮᱨᱮᱞ ᱛᱟᱦᱮᱸ ᱛᱩᱞᱩᱡ ᱮᱴᱟᱜ ᱦᱮᱨᱮᱞ ᱦᱚᱸᱯᱮ ᱛᱟᱞᱟ ᱚᱲᱟᱜ ᱠᱮᱫ ᱠᱚᱜᱮᱭᱟ᱾ ᱦᱚᱸ, ᱦᱚᱸ᱾ ᱤᱧ ᱫᱚ ᱟᱢᱤᱡ ᱦᱚᱲ ᱠᱟᱱ ᱜᱤᱭᱟᱹᱧ᱾ ᱪᱮᱫ ᱠᱚᱫᱚ ᱦᱤᱱᱟᱹ ᱱᱤᱭᱟᱹ ᱵᱟᱨᱚ ᱥᱚᱛᱨᱚᱢ ᱨᱚᱲᱤᱧ ᱠᱟᱱᱟ? ᱚᱱᱟ ᱜᱮ ᱡᱩᱫᱤ ᱞᱟᱦᱟ ᱠᱷᱚᱱ ᱵᱟᱲᱟᱭ ᱛᱟᱦᱮᱸ ᱠᱟᱱ ᱛᱟᱢᱟ, ᱛᱚᱵᱮ ᱠᱷᱟᱱ ᱪᱮᱫᱟᱜ ᱮᱢ ᱵᱟᱯᱞᱟ ᱠᱤᱫᱤᱧᱟ ᱜᱚ? ᱤᱧ ᱵᱟᱯᱞᱟ ᱠᱟᱛᱮ ᱟᱢᱟᱜ ᱥᱩᱠ ᱥᱚᱝᱥᱟᱨ ᱚᱥᱟᱱᱛᱤ ᱥᱟᱸᱜᱷᱟᱨᱟᱢ ᱠᱟᱱᱟ᱾ ᱟᱨ ᱡᱟᱦᱟᱸᱭᱮᱢ ᱵᱟᱯᱞᱟ ᱞᱮᱠᱷᱟᱱ ᱥᱩᱠ ᱥᱟᱶᱟᱨᱮᱢ ᱧᱟᱢ ᱠᱮᱭᱟ ᱜᱚ, ᱩᱱᱤ ᱜᱮᱢ ᱵᱟᱯᱞᱟ ᱠᱮᱭᱟ᱾ ᱥᱤᱞᱤ, ᱢᱚᱪᱟ ᱪᱮᱛᱟᱱ ᱟᱞᱚᱢ ᱢᱚᱪᱟ ᱢᱮᱛᱟᱢ ᱠᱟᱹᱱᱟᱹᱧ᱾ ᱟᱨᱮ, ᱥᱮᱫᱟᱭ ᱫᱩᱞᱟᱹᱲᱤᱭᱟᱹ ᱪᱮᱛᱟᱱ ᱡᱩᱫᱤ ᱩᱱᱟᱹᱜ ᱜᱮ ᱫᱩᱞᱟᱹᱲ ᱜᱚᱦᱚᱲᱚᱜ ᱠᱟᱱ ᱛᱟᱢᱟ, ᱮᱸᱰᱮᱠᱷᱟᱱ ᱫᱟᱫᱟ ᱟᱢ ᱛᱚᱵᱮ ᱢᱮᱛᱟᱭ ᱠᱮᱭᱟ ᱛᱚ, ᱩᱱᱤ ᱥᱟᱶᱜᱮ ᱵᱟᱯᱞᱟ ᱪᱷᱤᱰᱟᱹᱣ ᱠᱟᱜ ᱯᱮ ᱦᱩᱱᱟᱹᱝ᱾ ᱪᱮᱫ ᱠᱚᱫᱚ ᱦᱤᱱᱟᱹ ᱱᱤᱭᱟᱹᱢ ᱫᱚᱥ ᱟᱹᱪᱩᱨᱤᱧ ᱠᱟᱱᱟ ᱜᱚ? ᱚᱱᱟ ᱜᱮ ᱡᱩᱫᱤ ᱵᱟᱢ ᱠᱩᱥᱤᱭᱟᱹᱧ ᱠᱟᱱᱟ, ᱟᱛᱳ ᱢᱚᱬᱮ ᱦᱚᱲ, ᱢᱟᱹᱡᱷᱤ ᱢᱟᱯᱟᱡᱷᱤ ᱦᱚᱦᱚ ᱠᱟᱛᱮ ᱤᱧᱟᱹᱜ ᱫᱟᱭ ᱫᱚ ᱥᱟᱞᱟ ᱜᱚᱴᱟ ᱠᱟᱛᱮ ᱤᱧ ᱫᱚ ᱤᱧᱟᱹᱜ ᱟᱭᱳ ᱵᱟᱵᱟ ᱚᱲᱟᱜ ᱛᱮ ᱤᱫᱤ ᱦᱚᱴᱚ ᱠᱟᱹᱧ ᱢᱮ ᱜᱚ᱾ ᱦᱮᱸ, ᱛᱮ ᱟᱸᱡᱚᱢ ᱢᱮ᱾ ᱤᱫᱤ ᱦᱚᱴᱚ ᱠᱟᱹᱧ ᱢᱮ᱾ ᱤᱧ ᱫᱚ ᱟᱢ ᱫᱚ ᱤᱫᱤ ᱦᱚᱸ ᱵᱟᱹᱧ ᱤᱫᱤ ᱦᱚᱴᱚ ᱠᱟᱢᱟ, ᱫᱚᱦᱚ ᱦᱚᱸ ᱵᱟᱹᱧ ᱫᱚᱦᱚ ᱢᱮᱭᱟ᱾ ᱤᱧ ᱫᱚ ᱟᱢᱤᱧ ᱦᱤᱨᱠᱷᱟᱹᱣᱟᱢᱟ᱾ ᱤᱧ ᱫᱚ ᱟᱢᱤᱧ ᱟᱹᱲᱤᱥᱟᱢᱟ᱾ ᱚᱱᱟᱛᱮ ᱟᱢ ᱫᱚ ᱟᱢ ᱛᱮᱜᱮ ᱱᱚᱣᱟ ᱚᱲᱟᱜ ᱠᱷᱚᱱ ᱩᱴᱷᱟᱹᱣ ᱡᱚᱝᱚᱜ ᱢᱮ᱾ ᱟᱨ ᱱᱚᱣᱟ ᱦᱚᱸ ᱡᱩᱫᱤ ᱵᱟᱢ ᱫᱟᱲᱮᱭᱟᱜᱼᱟ, ᱮᱸᱰᱮᱠᱷᱟᱱ ᱱᱚᱛᱮ ᱦᱤᱡᱩᱜ ᱢᱮ᱾ ᱫᱩᱞ ᱫᱟᱠᱟ ᱫᱩᱞ ᱫᱟᱜ ᱢᱟᱹᱰᱤ ᱡᱚᱢ ᱧᱩ ᱠᱟᱛᱮ ᱢᱮᱨᱚᱢ ᱜᱚᱲᱚᱢ ᱡᱟᱹᱯᱤᱫ ᱠᱟᱜ ᱠᱟᱹᱲᱢᱤ ᱠᱩᱲᱤ ᱞᱮᱠᱟ ᱵᱩᱡᱷᱟᱹᱣ᱾ ᱪᱮᱫ ᱥᱮᱬᱟ ᱟᱠᱟᱫ ᱢᱮᱭᱟ? ᱜᱚᱜᱚ, ᱢᱤᱫ ᱠᱟᱹᱴᱤᱡ ᱠᱷᱚᱱ ᱦᱳᱥᱴᱮᱞ ᱨᱤᱧ ᱛᱟᱦᱮᱸ ᱠᱟᱱᱟ, ᱚᱱᱟᱛᱮ ᱚᱲᱟᱜ ᱥᱚᱝᱥᱟᱨ ᱠᱚᱨᱮᱱᱟᱜ ᱫᱚ ᱠᱟᱹᱢᱤ ᱠᱟᱹᱥᱱᱤ ᱫᱚ ᱵᱟᱞᱮ ᱥᱮᱬᱟ ᱟᱠᱟᱫᱟ ᱭᱳ᱾ ᱟᱵᱮᱱ ᱵᱮᱱ ᱞᱟᱹᱭ ᱞᱮᱠᱷᱟᱱ ᱥᱮᱬᱟᱭᱟᱞᱮ ᱭᱳ᱾ ᱠᱟᱹᱢᱤ ᱵᱟᱢ ᱵᱟᱲᱟᱭ ᱠᱷᱟᱱ ᱟᱢ ᱫᱟᱫᱟ ᱟᱨ ᱟᱢ ᱵᱟᱵᱟ ᱢᱮᱛᱟ ᱦᱟᱹᱠᱤᱱ ᱠᱮᱭᱟ ᱛᱚ, ᱟᱞᱚ ᱵᱮᱱ ᱡᱟᱶᱟᱭ ᱠᱟᱹᱧᱟ ᱢᱮᱱᱛᱮ᱾ ᱩᱱ ᱫᱤᱱ ᱫᱚ ᱚᱵᱚᱨ ᱚᱵᱚᱨᱮᱢ ᱡᱚᱢ ᱦᱮᱣᱟ ᱟᱠᱟᱱ ᱛᱮ ᱱᱤᱛᱚᱜ ᱫᱚ ᱠᱟᱹᱢᱤ ᱛᱮᱢ ᱟᱴᱚᱜ ᱠᱟᱱᱟ ᱵᱟᱝ? ᱤᱧᱟᱹᱜ ᱚᱲᱟᱜ ᱨᱮᱫᱚ ᱪᱮᱫ ᱢᱚᱜᱮᱨ ᱢᱩᱞᱩᱠ ᱮᱢ ᱧᱟᱢ ᱟᱠᱟᱫᱟ? ᱚᱱᱟᱛᱮ ᱵᱤᱱ ᱠᱟᱹᱢᱤ ᱛᱮ ᱫᱩᱲᱩᱵ ᱫᱩᱲᱩᱵ ᱤᱧ ᱰᱷᱩᱠᱟᱹᱣ ᱦᱚᱪᱚ ᱢᱮᱭᱟ᱾ ᱟᱵᱚ ᱱᱚᱣᱟ ᱚᱲᱟᱜ ᱥᱚᱝᱥᱟᱨ ᱪᱟᱞᱟᱣ ᱫᱚ ᱪᱤᱠᱟᱹᱛᱮ? ᱤᱧ ᱵᱟᱵᱟ ᱟᱡ ᱫᱟᱫᱟ ᱠᱟᱛᱷᱟ ᱫᱚᱵᱮᱱ ᱟᱸᱡᱚᱢ ᱟᱹᱞᱤᱧ ᱠᱟᱱᱟ? ᱟᱹᱰᱤ ᱟᱸᱴ ᱦᱟᱹᱥᱩ ᱠᱮᱫ ᱢᱮᱭᱟ ᱵᱟᱝ ᱥᱮ? ᱟᱨᱦᱚᱸ ᱢᱚᱪᱟ ᱪᱮᱛᱟᱱᱮᱢ ᱢᱚᱪᱟᱭᱮᱫᱟ᱾ ᱦᱮᱸᱫᱟᱱᱟ, ᱩᱱ ᱢᱟᱨᱟᱝ ᱠᱚᱠᱚᱨ ᱨᱚᱴᱮ ᱞᱮᱠᱟᱱ ᱠᱩᱲᱤᱢ ᱧᱮᱞᱚᱜ ᱠᱟᱱᱟ, ᱱᱤᱛ ᱨᱮᱦᱚᱸ ᱠᱟᱛᱷᱟ ᱨᱚᱲ ᱫᱚ ᱵᱟᱢ ᱥᱮᱬᱟ ᱞᱮᱫᱟ᱾ ᱚᱠᱚᱭ ᱥᱟᱢᱟᱝ ᱨᱮ ᱚᱠᱟ ᱞᱮᱠᱟ ᱨᱚᱲ ᱦᱩᱭᱩᱜᱼᱟ, ᱚᱱᱟ ᱦᱚᱸ ᱵᱟᱢ ᱵᱟᱲᱟᱭᱟ᱾ ᱮᱸᱜᱟᱢ ᱫᱚ ᱪᱮᱫ ᱡᱚᱱᱚᱢ ᱛᱮ ᱡᱚᱱᱚᱢ ᱦᱚᱴᱚ ᱠᱟᱜ ᱢᱮᱭᱟ, ᱨᱚᱲ ᱠᱚᱫᱚ ᱵᱟᱭ ᱥᱮᱬᱟ ᱦᱚᱴᱚ ᱟᱠᱟᱫ ᱢᱮᱭᱟ᱾ ᱠᱟᱹᱭ ᱵᱟᱹᱲᱤᱡ ᱠᱟᱱ ᱛᱟᱹᱞᱤᱧ, ᱟᱹᱞᱤᱧ ᱜᱮᱞᱤᱧ ᱠᱟᱹᱭ ᱵᱟᱹᱲᱤᱡ ᱟᱠᱟᱫᱟ᱾ ᱮᱱᱛᱮ ᱨᱮᱦᱚᱸ ᱟᱹᱞᱤᱧ ᱨᱮᱱ ᱥᱚᱛᱟ ᱜᱩᱥᱴᱤ ᱫᱚ ᱟᱞᱚᱵᱮᱱ ᱩᱯᱲᱟᱹᱣ ᱠᱚ ᱛᱟᱹᱞᱤᱧᱟ ᱭᱩ᱾ ᱩᱱᱠᱩ ᱫᱚ ᱪᱮᱫ ᱦᱚᱸ ᱵᱟᱠᱚ ᱵᱟᱹᱲᱤᱡ ᱟᱠᱟᱫ ᱛᱟᱵᱮᱱᱟ, ᱪᱮᱫ ᱦᱚᱸ ᱵᱟᱝ᱾ ᱥᱤᱞᱤ, ᱟᱨᱮ ᱤᱧ ᱟᱭᱳ ᱫᱚ ᱟᱢᱨᱮ ᱪᱤᱞᱤ ᱦᱩᱭᱩᱜ ᱛᱮ ᱚᱱᱠᱟ ᱪᱮᱦᱟ ᱛᱮ ᱫᱚ ᱵᱚᱠᱟ ᱠᱟᱱᱟ? ᱧᱮᱞᱮ ᱢᱮ ᱵᱮᱴᱟ, ᱧᱮᱞᱮ ᱢᱮ᱾ ᱪᱮᱫ ᱞᱮᱠᱟᱭ ᱫᱷᱚᱢᱠᱟᱣᱤᱧ ᱠᱟᱱᱟ᱾ ᱭᱳ᱾ ᱤᱧ ᱫᱚ ᱵᱟᱝ ᱩᱨᱩᱢ ᱦᱚᱲ ᱞᱮᱠᱟ ᱨᱚᱲ ᱢᱟᱸᱜᱟᱞᱤᱧ ᱠᱟᱱᱟ ᱵᱮᱴᱟ᱾ ᱟᱨᱮ ᱪᱮᱫ ᱪᱤᱠᱟᱹ ᱟᱠᱟᱱᱟ ᱭᱳ? ᱵᱮᱴᱟ᱾ ᱢᱟ ᱞᱟᱹᱭ ᱢᱮ, ᱪᱮᱫ ᱪᱤᱠᱟᱹ ᱟᱠᱟᱱᱟ? ᱵᱮᱴᱟ, ᱟᱢ ᱫᱚ ᱚᱲᱟᱜ ᱨᱮ ᱵᱟᱢ ᱛᱟᱦᱮᱱᱟ᱾ ᱧᱮᱞᱮ ᱢᱮ, ᱪᱮᱫ ᱞᱮᱠᱟᱭ ᱫᱟᱞ ᱟᱠᱟᱫᱤᱧᱟ᱾ ᱪᱮᱫ ᱫᱟᱞ ᱟᱠᱟᱫ ᱢᱮᱭᱟ? ᱦᱚᱸ ᱵᱮᱴᱟ᱾ ᱩᱲᱟᱹᱛᱮ ᱥᱟᱦᱚᱥ᱾ ᱵᱮᱴᱟ, ᱨᱟᱪᱟ ᱡᱚᱡᱚᱜ ᱤᱧ ᱢᱮᱛᱟᱫᱮ ᱠᱷᱟᱱ ᱡᱚᱱᱚᱜ ᱛᱮᱭ ᱫᱟᱞ ᱠᱤᱫᱤᱧᱟ᱾ ᱟᱨ ᱟᱯᱟ ᱵᱟᱨᱮ ᱛᱚᱞᱚᱵ ᱠᱟᱛᱷᱟᱧ ᱢᱮᱛᱟᱫᱮ ᱠᱷᱟᱱ 14 ᱜᱩᱥᱴᱤ ᱩᱠᱷᱲᱟᱹᱣ ᱠᱤᱫᱤᱧᱟ᱾ ᱵᱮᱴᱟ, ᱱᱚᱝᱠᱟ ᱛᱮᱫᱚ ᱱᱚᱣᱟ ᱚᱲᱟᱜ ᱨᱮ ᱪᱤᱠᱟᱹᱛᱤᱧ ᱛᱟᱦᱮᱱᱟ? ᱤᱧ ᱫᱚ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱤᱧᱟᱹ, ᱤᱧ ᱫᱚ ᱚᱱᱛᱮ ᱜᱤᱧ ᱥᱮᱱᱚᱜᱼᱟ ᱵᱮᱴᱟ᱾ ᱱᱚᱣᱟ ᱚᱲᱟᱜ ᱨᱮᱫᱚ ᱟᱯᱮ ᱜᱮ ᱥᱩᱠ ᱛᱮ ᱛᱟᱦᱮᱱ ᱯᱮ ᱵᱮᱴᱟ, ᱟᱯᱮ ᱜᱮ ᱥᱩᱠ ᱛᱮ ᱛᱟᱦᱮᱱ ᱯᱮ᱾ ᱪᱮᱫ ᱮᱢ ᱢᱮᱱ ᱠᱮᱫᱟ ᱭᱳ? ᱱᱩᱭ ᱥᱩᱠ ᱛᱮ ᱛᱟᱦᱮᱸ ᱦᱚᱪᱚᱭᱟ? ᱮᱱᱟ ᱮ ᱦᱟᱨᱟᱢᱡᱟᱫᱤ᱾ ᱟᱢ ᱦᱟᱨᱟᱢᱡᱟᱫᱤ ᱫᱚ᱾ ᱱᱚᱣᱟ ᱫᱚ ᱡᱟᱦᱟᱸ ᱥᱮᱫ ᱜᱮ ᱢᱮᱫ ᱞᱩᱛᱩᱨ ᱥᱮᱱᱚᱜᱼᱟ, ᱟᱢ ᱫᱚ ᱚᱱᱛᱮ ᱜᱮ ᱩᱴᱷᱟᱹᱣ ᱜᱚᱫᱚᱜ ᱢᱮ ᱢᱮᱛᱟᱢ ᱠᱟᱹᱱᱟᱹᱧ᱾ ᱟᱨ ᱤᱧ ᱫᱚ ᱵᱷᱤᱛᱤᱨ ᱜᱮ ᱢᱮᱱ ᱠᱟᱜ ᱢᱮᱭᱟ᱾ ᱚᱲᱟᱜ ᱠᱷᱚᱱ ᱚᱰᱚᱠ ᱥᱮᱱᱚᱜ ᱢᱮ, ᱢᱮᱱᱠᱷᱟᱱ ᱛᱮᱦᱮᱧ ᱦᱟᱹᱵᱤᱡ ᱛᱮ ᱵᱟᱢ ᱥᱮᱱ ᱟᱠᱟᱱ ᱜᱮᱭᱟ᱾ ᱪᱮᱫ ᱦᱚᱸ ᱵᱟᱹᱧ ᱢᱮᱱ ᱠᱟᱱ ᱢᱮᱭᱟ᱾ ᱚᱱᱟ ᱵᱚᱫᱚᱞ ᱛᱮ ᱱᱚᱣᱟ ᱚᱲᱟᱜ ᱨᱮ ᱫᱩᱲᱩᱵ ᱛᱤᱸᱜᱩ ᱨᱮ ᱴᱷᱟᱶ ᱤᱧ ᱢᱮ ᱴᱷᱟᱶ᱾ ᱚᱱᱟ ᱨᱮᱱᱟᱜ ᱴᱮᱵᱟ ᱠᱚ ᱫᱚ ᱵᱟᱝ᱾ ᱭᱳ, ᱟᱫᱚ ᱱᱩᱭ ᱵᱟᱹᱦᱩ ᱫᱚ ᱵᱟᱹᱧ ᱫᱚᱦᱚᱭᱟ᱾ ᱵᱟᱝ, ᱪᱮᱫᱟᱜ ᱵᱟᱝ ᱫᱚᱦᱚᱭᱟ ᱜᱚ? ᱡᱮᱦᱮᱛᱩ ᱤᱧ ᱫᱚ ᱟᱢᱤᱡ ᱵᱟᱯᱞᱟ ᱵᱟᱹᱦᱩ ᱠᱟᱹᱱᱟᱹᱧ᱾ ᱵᱟᱹᱦᱩ ᱠᱟᱱᱟᱢ᱾ ᱵᱟᱭ ᱫᱚᱦᱚ ᱢᱮ, ᱫᱚ ᱵᱟᱭ ᱫᱚᱦᱚ ᱢᱮᱭᱟ᱾ ᱫᱚᱦᱚᱭ ᱛᱮᱜᱮ ᱦᱩᱭᱩᱜ ᱛᱟᱢᱟ ᱜᱚ᱾ ᱟᱨ ᱱᱚᱛᱮ ᱦᱤᱡᱩᱜ ᱢᱮ᱾ ᱟᱨ ᱛᱮᱦᱮᱧ ᱠᱷᱚᱱ ᱜᱮ ᱟᱢᱟᱜ ᱤᱧᱟᱹᱜ ᱛᱤᱨᱤ ᱯᱩᱨᱩᱥ ᱥᱟᱹᱜᱟᱹᱭ ᱫᱚ ᱱᱚᱰᱮ ᱜᱮ ᱢᱩᱪᱟᱹᱫ ᱮᱱᱟ᱾ ᱟᱨ ᱮᱢ ᱠᱟᱛᱮ ᱵᱤᱫᱟᱹᱭ᱾ ᱤᱧ ᱛᱤ ᱛᱮ ᱦᱚᱨᱚᱜ ᱠᱟᱜ ᱞᱮᱸᱜᱟ ᱛᱤ ᱨᱮ ᱥᱟᱛᱚᱠ ᱥᱟᱠᱚᱢ᱾ ᱟᱨᱤᱧ ᱢᱩᱪᱷᱟᱹᱣ ᱜᱤᱰᱤ ᱛᱟᱢᱟ᱾ ᱚᱱᱟ ᱢᱚᱞᱚᱝ ᱛᱮ ᱚᱱᱟ ᱥᱤᱸᱫᱩᱨ᱾ ᱟᱨ ᱮᱢᱟᱭ ᱠᱟᱱᱟ ᱥᱮ? ᱮᱢᱟᱭ ᱢᱮ ᱫᱮᱱ᱾ ᱮᱭᱟ, ᱱᱚᱣᱟ ᱫᱚ ᱪᱮᱫ ᱠᱟᱹᱢᱤ ᱦᱩᱭᱩᱜ ᱠᱟᱱᱟ, ᱦᱮᱸ? ᱵᱟᱹᱦᱩ, ᱛᱷᱤᱨᱚᱜ ᱵᱮᱱ ᱭᱳ᱾ ᱛᱷᱤᱨᱚᱜ ᱵᱮᱱ᱾ ᱮᱭᱟ ᱪᱤᱛᱨᱟᱹᱭ, ᱡᱟᱦᱟᱸ ᱠᱟᱲᱟ ᱢᱮᱫ ᱛᱮ ᱱᱤᱡᱮᱨᱟᱜ ᱠᱟᱹᱭ ᱵᱟᱹᱲᱤᱡ ᱵᱟᱢ ᱧᱮᱞ ᱧᱟᱢ ᱮᱫᱟ, ᱚᱱᱟ ᱫᱚ ᱫᱤᱥᱚᱢ ᱦᱚᱲ ᱢᱮᱫ ᱨᱮ ᱦᱮᱸᱫᱮ ᱪᱚᱥᱢᱟ ᱦᱚᱨᱚᱜ ᱛᱮᱠᱚ ᱩᱫᱩᱜ ᱟᱢᱟ, ᱚᱠᱟ ᱫᱚ ᱠᱟᱹᱭ, ᱚᱠᱟ ᱫᱚ ᱵᱮᱥ ᱠᱟᱱᱟ ᱢᱮᱱᱛᱮ᱾ ᱵᱟᱵᱟ᱾ ᱦᱮᱸᱭᱟ, ᱦᱮᱸ ᱪᱤᱛᱨᱟᱹᱭ, ᱟᱢ ᱞᱮᱠᱟᱱ ᱜᱤᱫᱟᱹᱨᱟᱜ ᱢᱚᱪᱟ ᱠᱷᱚᱱ ᱵᱟᱵᱟ ᱟᱲᱟᱝ ᱟᱸᱡᱚᱢ ᱦᱚᱸ ᱯᱟᱯ ᱠᱟᱱᱟ ᱭᱟ, ᱯᱟᱯ ᱠᱟᱱᱟ᱾ ᱵᱟᱝ, ᱮᱭᱟ, ᱵᱟᱵᱟ᱾ ᱟᱢ ᱡᱩᱫᱤ ᱥᱟᱹᱨᱤᱜᱮ ᱤᱧᱟᱹᱜ ᱜᱤᱫᱟᱹᱨᱮᱢ ᱦᱩᱭ ᱠᱚᱜᱼᱟ, ᱛᱚᱵᱮ ᱠᱷᱟᱱ ᱱᱚᱝᱠᱟᱱ ᱠᱟᱹᱭ ᱵᱟᱹᱲᱤᱡ ᱫᱚ ᱵᱟᱢ ᱠᱟᱹᱢᱤ ᱠᱮᱭᱟ᱾ ᱵᱟᱝ ᱵᱟᱵᱟ, ᱚᱱᱟ ᱛᱤᱨᱮ ᱵᱟᱹᱦᱩᱭ ᱢᱟᱨᱠᱟᱣ ᱠᱟᱱᱟ ᱛᱚ, ᱟᱫᱚ ᱚᱱᱟᱜᱤᱧ ᱧᱮᱞᱮᱫ ᱛᱟᱭ ᱛᱟᱦᱮᱸᱫ᱾ ᱮᱸᱫᱟᱭᱟ, ᱤᱧ ᱫᱚ ᱢᱮᱫ ᱛᱟᱦᱮᱱ ᱛᱮ ᱠᱟᱲᱟ ᱫᱚ ᱟᱞᱚᱢ ᱥᱟᱡᱟᱣᱤᱧᱟ᱾ ᱟᱢ ᱞᱮᱠᱟᱱ ᱵᱷᱟᱝ ᱠᱟᱲᱟ ᱫᱚᱧ ᱵᱟᱝ ᱠᱟᱱᱟ᱾ ᱵᱟᱵᱟ᱾ ᱟᱨᱦᱚᱸ ᱱᱚᱣᱟ ᱠᱟᱛᱷᱟ ᱫᱚ ᱵᱷᱟᱜᱮ ᱴᱷᱤᱠ ᱟᱸᱡᱚᱢ ᱫᱚᱦᱚ ᱠᱟᱜ ᱢᱮ᱾ ᱦᱟᱴᱟᱜ ᱛᱮᱫᱚ ᱦᱟᱹᱛᱤ ᱫᱚ ᱵᱟᱭ ᱫᱟᱯᱟᱞᱚᱜᱼᱟ, ᱟᱨ ᱛᱤ ᱛᱟᱞᱠᱷᱟ ᱛᱮᱦᱚᱸ ᱪᱟᱸᱫᱚ ᱫᱚ ᱵᱟᱭ ᱮᱥᱮᱫᱚᱜᱼᱟ᱾ ᱵᱟᱵᱟ! ᱤᱭᱟᱹ ᱜᱚ, ᱤᱧ ᱵᱟᱵᱟ ᱫᱚ ᱪᱮᱫ ᱠᱚᱪᱚᱭ ᱢᱮᱱᱫᱟ? ᱤᱧ ᱫᱚ ᱚᱠᱟ ᱜᱮ ᱵᱟᱹᱧ ᱵᱩᱡᱷᱟᱹᱣ ᱧᱟᱢᱮᱜᱼᱟ᱾ ᱤᱧ ᱫᱚ ᱚᱱᱟ ᱵᱟᱡᱟᱨ ᱨᱮ ᱠᱟᱹᱢᱤ ᱢᱮᱱᱟᱜ ᱟᱠᱟᱫ ᱛᱤᱧᱟ᱾ ᱤᱧ ᱫᱚ ᱚᱱᱟ ᱵᱟᱡᱟᱨ ᱥᱮᱱ ᱜᱮ ᱥᱮᱱ ᱞᱮᱱ ᱜᱮ, ᱦᱳᱭ ᱥᱮ? ᱦᱳᱭ ᱵᱮᱴᱟ, ᱦᱳᱭ᱾ ᱫᱩ ᱥᱮᱱᱚᱜ ᱢᱮ᱾ ᱪᱟᱞᱟᱜ ᱢᱮ ᱫᱩ, ᱵᱮᱸᱡᱟ ᱢᱮᱫ ᱠᱩᱛᱷᱟᱹᱠᱟᱨ᱾ ᱮᱭᱟ ᱪᱤᱛᱨᱟᱹ, ᱡᱟᱦᱟᱸ ᱠᱟᱹᱭ ᱵᱟᱹᱲᱤᱡ ᱮᱢ ᱠᱟᱹᱢᱤᱭᱮᱫᱟ, ᱟᱢ ᱫᱚ ᱤᱧ ᱴᱷᱮᱱ ᱮᱲᱮ ᱠᱟᱛᱷᱟᱢ ᱞᱟᱹᱭᱮᱫ ᱨᱮᱦᱚᱸ, ᱫᱤᱥᱚᱢ ᱦᱚᱲ ᱴᱷᱮᱱ ᱫᱚ ᱵᱟᱢ ᱯᱟᱨᱚᱢ ᱠᱚᱣᱟᱭᱟ᱾ ᱡᱟᱦᱟᱸ ᱠᱟᱹᱭᱮᱢ ᱠᱟᱹᱢᱤᱭᱮᱫᱟ, ᱚᱱᱟ ᱫᱚ ᱡᱟᱹᱱᱤᱡ ᱥᱟᱠᱟᱢ ᱵᱟᱹᱦᱩ ᱡᱟᱶᱟᱭ ᱠᱷᱮᱞ ᱜᱮᱢ ᱢᱚᱱᱮ ᱟᱠᱟᱫᱮᱭᱟ᱾ ᱚᱱᱟ ᱦᱚᱛᱮ ᱮᱸᱜᱟ ᱦᱚᱛᱮ ᱠᱷᱮᱞᱳᱰ ᱵᱮᱱ ᱮᱦᱚᱵ ᱟᱠᱟᱫᱟ᱾ ᱵᱩᱡᱷᱟᱹᱣ ᱠᱮᱫᱟᱢ ᱭᱟ? ᱮᱭᱟ, ᱫᱤᱥᱚᱢ ᱦᱚᱲ ᱫᱚ ᱱᱩᱱᱟᱹᱜ ᱫᱚ ᱵᱟᱝ ᱠᱚ ᱵᱚᱠᱟᱦᱟᱭᱟ᱾ ᱫᱤᱥᱚᱢ ᱫᱟᱨᱮ ᱨᱮ ᱥᱟᱵ ᱛᱤᱨᱩᱵ ᱠᱟᱛᱮᱫ ᱠᱚ ᱠᱟᱹᱢᱤᱭᱟ᱾ ᱚᱱᱟᱛᱮ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱥᱚᱢᱢᱟᱱ ᱛᱟᱦᱮᱱᱟ ᱛᱚ ᱵᱟᱹᱵᱩ ᱮᱸᱜᱟᱛ? ᱳᱦᱳ! ᱴᱟᱴᱠᱟ ᱜᱮ ᱫᱤᱥᱚᱢ ᱫᱟᱨᱮ ᱨᱮᱠᱚ ᱟᱠᱟᱭᱮᱭᱟ᱾ ᱩᱱᱟᱹᱜ ᱵᱚᱛᱚᱨ ᱠᱟᱛᱮ ᱫᱚ ᱚᱠᱟᱨᱮᱢ ᱛᱟᱦᱮᱱᱟ? ᱵᱟᱹᱵᱩ ᱮᱸᱜᱟᱛ, ᱧᱮᱞ ᱢᱮ ᱜᱚ ᱵᱟᱹᱵᱩ ᱮᱸᱜᱟᱛ, ᱟᱢ ᱫᱚ ᱵᱟᱠᱷᱟᱱ ᱪᱤᱞᱤᱢ ᱵᱚᱛᱚᱨ ᱟᱠᱚᱣᱟ? ᱱᱚᱜᱼᱚᱭ ᱟᱸᱜᱟ ᱢᱟᱨᱥᱟᱞ ᱮᱱᱟ, ᱢᱮᱫ ᱠᱤᱱ ᱨᱮᱱᱟᱜ ᱵᱮᱸᱡᱟ ᱦᱚᱸ ᱟᱹᱣᱨᱤ ᱢᱮᱫ ᱠᱤᱱ ᱥᱟᱯᱷᱟ, ᱟᱨ ᱟᱢ ᱫᱚ ᱥᱤᱢ ᱠᱟᱞᱚᱴ ᱞᱮᱠᱟ ᱠᱷᱟᱴ ᱠᱷᱟᱴᱟᱢ ᱫᱷᱩᱨᱟᱹᱣ ᱮᱱᱟ᱾ ᱟᱢ ᱫᱚ ᱢᱟᱹᱱᱢᱤ ᱫᱚᱢ ᱵᱟᱝ ᱠᱟᱱᱟ, ᱟᱢᱟᱜ ᱞᱟᱡᱟᱣ ᱥᱚᱨᱚᱢ ᱫᱚ ᱵᱟᱹᱱᱩᱜ ᱛᱟᱢᱟ᱾ ᱟᱢᱟᱜ ᱞᱟᱡᱟᱣ ᱥᱚᱨᱚᱢ ᱫᱚ ᱥᱮᱛᱟ ᱠᱚ ᱡᱚᱢ ᱟᱠᱟᱫ ᱛᱟᱢᱟ, ᱥᱮᱛᱟ᱾ ᱟᱢ ᱫᱚ ᱢᱤᱫᱴᱟᱝ ᱦᱟᱱᱦᱟᱨ ᱟᱭᱳ ᱦᱩᱭ ᱠᱟᱛᱮ, ᱵᱟᱹᱦᱩ ᱠᱤᱢᱤᱱ ᱵᱟᱝ ᱥᱤᱠᱷᱟᱹᱣ ᱯᱟᱲᱦᱟᱣ ᱠᱟᱛᱮ, ᱪᱚᱜᱚᱲ ᱪᱚᱜᱚᱲ ᱮᱢ ᱫᱷᱩᱨᱟᱹᱣ ᱟᱠᱟᱱᱟ᱾ ᱵᱟᱹᱵᱩ ᱟᱯᱟᱛ, ᱟᱢ ᱨᱮ ᱥᱟᱫᱮᱨ ᱵᱟᱹᱦᱩ ᱠᱤᱢᱤᱱ ᱛᱟᱢ ᱫᱚ ᱵᱚᱦᱚᱜ ᱨᱮ ᱫᱤᱯᱤᱞ ᱠᱟᱭ ᱛᱟᱢ᱾ ᱵᱟᱹᱵᱩ ᱮᱸᱜᱟᱛ! ᱤᱧ ᱫᱚ ᱚᱦᱚᱭ ᱥᱮᱵᱟ ᱡᱚᱛᱚᱱ ᱠᱮᱭᱟ, ᱵᱩᱡᱷᱟᱹᱣ ᱠᱮᱫᱟᱢ? ᱵᱟᱹᱵᱩ ᱮᱸᱜᱟᱛ, ᱢᱮᱛᱟᱢ ᱠᱟᱹᱱᱟᱹᱧ, ᱢᱚᱪᱟ ᱨᱮ ᱴᱟᱴᱤ ᱟᱛᱟᱢ, ᱟᱨ ᱵᱟᱝᱠᱷᱟᱱ ᱞᱟᱝ ᱠᱤᱞᱟᱹ ᱠᱷᱟᱸᱡᱮᱨ ᱜᱚᱫ ᱠᱟᱛᱟᱢᱟ᱾ ᱪᱮᱫ? ᱫᱟᱞᱤᱧᱟᱢ? ᱫᱟᱞᱤᱧᱟᱢ? ᱢᱟ ᱫᱟᱞᱤᱧ ᱢᱮ᱾ ᱦᱚᱞᱟᱱᱚᱜ ᱵᱟᱹᱦᱩ ᱠᱤᱢᱤᱱᱮᱢ ᱛᱩᱞ ᱟᱹᱜᱩ ᱠᱮᱫᱮ ᱛᱮ ᱛᱮᱦᱮᱧ ᱫᱚ ᱤᱧᱤᱧ ᱵᱟᱹᱲᱤᱡ ᱮᱱᱟ ᱵᱟᱝ? ᱮᱱᱟ ᱮᱭ, ᱟᱢ ᱦᱚᱛᱮᱡ ᱛᱮ ᱱᱚᱣᱟ ᱚᱲᱟᱜ ᱥᱚᱝᱥᱟᱨ ᱨᱮ ᱤᱧᱟᱹᱜ ᱠᱟᱛᱷᱟ ᱵᱟᱝ ᱪᱟᱞᱟᱜ ᱠᱟᱱ ᱛᱤᱧᱟᱹ᱾ ᱮᱱᱟ ᱮ ᱱᱟᱪᱱᱤ, ᱵᱟᱹᱵᱩ ᱮᱸᱜᱟᱛ! ᱟᱢ ᱦᱚᱛᱮᱡ ᱛᱮ ᱟᱹᱞᱤᱧᱟᱜ ᱛᱤᱨᱤ ᱯᱩᱨᱩᱥ ᱡᱤᱭᱚᱱᱮᱢ ᱵᱚᱨᱵᱟᱫ ᱮᱫ ᱛᱟᱹᱞᱤᱧᱟ᱾ ᱵᱟᱹᱵᱩ ᱮᱸᱜᱟᱛ, ᱢᱮᱛᱟᱢ ᱠᱟᱹᱱᱟᱹᱧ, ᱞᱟᱹᱴᱩ ᱟᱞᱚᱢ ᱪᱟᱦᱟᱵᱟ᱾ ᱛᱷᱚᱛᱱᱟ ᱥᱤᱠᱩᱵ ᱛᱟᱢ, ᱢᱚᱪᱟ ᱨᱮ ᱡᱤᱵᱟᱱᱩ ᱠᱚ ᱵᱚᱞᱚ ᱟᱢᱟ, ᱟᱡᱟᱨ ᱛᱮᱢ ᱡᱮᱨᱮ ᱡᱮᱨᱮᱜᱼᱟ᱾ ᱪᱮᱫ? ᱵᱟᱹᱦᱩ ᱟᱭᱳ, ᱮ ᱵᱟᱹᱦᱩ, ᱫᱩ, ᱟᱵᱮᱱ ᱫᱚ ᱚᱲᱟᱜ ᱨᱮᱱᱟᱜ ᱠᱟᱹᱢᱤ ᱠᱚ ᱧᱮᱞ ᱥᱟᱢᱴᱟᱣ ᱵᱮᱱ᱾ ᱪᱮᱫ? ᱫᱩ, ᱪᱟᱞᱟᱜ ᱵᱮᱱ᱾ ᱤᱧ ᱜᱩᱡᱩᱜ ᱮᱢ ᱟᱹᱥᱤᱥᱟᱹᱧ ᱠᱟᱱᱟ? ᱜᱩᱡᱩᱜ? ᱤᱧᱤᱧ ᱜᱚᱡ ᱞᱮᱱᱠᱷᱟᱱ ᱰᱷᱩᱠᱟᱹᱣᱟ, ᱰᱷᱤᱞᱠᱟ ᱰᱷᱩᱠᱟᱹᱜ ᱛᱟᱠᱟ᱾ ᱵᱟᱝᱟ ᱜᱚ, ᱟᱢ ᱫᱚ ᱜᱩᱡᱩᱜ ᱫᱚ ᱵᱟᱹᱧ ᱟᱹᱥᱤᱥᱟᱢ ᱠᱟᱱᱟ᱾ ᱪᱮᱫᱟᱜ ᱤᱧ ᱟᱹᱥᱤᱥᱟᱢᱟ? ᱟᱢ ᱜᱮᱛᱚ ᱵᱟᱞᱚ ᱥᱮᱛᱟ ᱞᱮᱠᱟ ᱦᱤᱱᱤ ᱱᱟᱹᱭᱮᱢ ᱪᱟᱹᱵᱷᱞᱟᱹ ᱵᱟᱲᱟᱭᱮᱫ ᱠᱚᱣᱟ᱾ ᱵᱤᱥ ᱵᱟᱹᱱᱩᱜ ᱵᱤᱛᱠᱤᱞ ᱰᱷᱚᱸᱰ ᱞᱮᱠᱟ ᱡᱟᱦᱟᱸ ᱢᱟᱱ ᱛᱟᱦᱟᱢ ᱥᱚᱜᱟ ᱟᱱᱤᱡ ᱠᱟᱱᱟ᱾ ᱮ ᱜᱚ, ᱟᱢ ᱦᱚᱸ ᱵᱷᱟᱹᱜᱤ ᱴᱷᱤᱠ ᱩᱭᱦᱟᱹᱨ ᱠᱟᱜ ᱢᱮ, ᱚᱱᱟ ᱛᱮᱜᱮ ᱯᱟᱞᱮᱱ ᱟᱢᱟᱜ ᱟᱡᱟᱨ ᱫᱚ ᱟᱢ ᱛᱮᱜᱮᱢ ᱟᱨᱡᱟᱣ ᱪᱟᱲᱦᱟᱣ ᱡᱚᱝ ᱠᱟᱱᱟ᱾ ᱵᱟᱹᱵᱩ ᱮ ᱟᱯᱟ᱾ ᱵᱤᱴᱤ, ᱵᱤᱴᱤ, ᱚᱲᱟᱜ ᱨᱮ ᱢᱮᱱᱟᱜ ᱯᱮᱭᱟ? ᱦᱳᱭ, ᱚᱲᱟᱜ ᱨᱮᱜᱮ ᱢᱮᱱᱟᱜ ᱞᱮᱭᱟ᱾ ᱚᱠᱚᱭ ᱠᱟᱱᱟ ᱯᱮ? ᱫᱮᱞᱟ, ᱫᱮᱞᱟ, ᱱᱚᱣᱟ ᱵᱷᱤᱛᱟᱹᱨ ᱥᱮᱫ ᱜᱮ ᱦᱤᱡᱩᱜ ᱯᱮ᱾ ᱳ, ᱡᱟᱶᱟᱭ, ᱢᱟ, ᱫᱩᱲᱩᱵ ᱵᱮᱱ ᱵᱟ᱾ ᱮ, ᱡᱟᱶᱟᱭ, ᱛᱟᱨᱯᱚᱨᱮ, ᱚᱠᱟ ᱥᱮᱫ ᱠᱷᱚᱱ ᱪᱚᱝ? ᱚᱲᱟᱜ ᱥᱮᱱ ᱠᱷᱚᱱ᱾ ᱚ, ᱵᱷᱟᱜᱮᱭᱮᱱᱟ, ᱵᱷᱟᱜᱮᱭᱮᱱᱟ᱾ ᱮ ᱵᱟᱹᱦᱩ, ᱵᱟᱹᱦᱩ, ᱫᱮᱞᱟ ᱥᱮ ᱦᱤᱡᱩᱜ ᱵᱮᱱ ᱭᱳ᱾ ᱦᱳᱭ ᱵᱟᱵᱟ, ᱪᱟᱞᱟᱜ ᱠᱟᱱᱟᱞᱤᱧ᱾ ᱦᱳᱭ, ᱟᱨ ᱢᱤᱫ ᱞᱚᱴᱟ ᱫᱟᱜ ᱟᱹᱜᱩ ᱫᱟᱨᱟᱭ ᱵᱤᱱ᱾ ᱦᱳᱭ᱾ ᱟᱢ ᱫᱟᱫᱟᱭ ᱦᱮᱡ ᱟᱠᱟᱱᱟ, ᱫᱮᱞᱟ ᱩᱥᱟᱹᱨᱟ ᱦᱮᱡ ᱜᱚᱫᱚᱜ ᱵᱮᱱ᱾ ᱡᱟᱦᱟᱸ ᱠᱷᱚᱱᱤᱧ ᱦᱤᱡᱩᱜ ᱨᱮᱫᱚ ᱫᱮᱥᱮ ᱦᱚᱯᱚᱱ ᱢᱟᱹᱭ ᱞᱚᱴᱟ ᱨᱮ ᱫᱟᱜ᱾ ᱡᱟᱦᱟᱸ ᱠᱷᱚᱱᱤᱧ ᱦᱤᱡᱩᱜ ᱨᱮᱫᱚ ᱫᱮᱥᱮ ᱦᱚᱯᱚᱱ ᱢᱟᱹᱭ ᱞᱚᱴᱟ ᱨᱮ ᱫᱟᱜ᱾ ᱥᱟᱺᱜᱤᱧ ᱫᱤᱥᱚᱢ ᱨᱮ ᱜᱚᱝ ᱠᱟᱢᱟᱨᱮ ᱦᱤᱨᱤᱧ ᱥᱮᱱᱚᱜᱼᱟ᱾ ᱡᱟᱶᱟᱭ᱾ ᱢᱮᱱᱮᱫ ᱞᱤᱧ ᱵᱟ, ᱩᱱᱟᱹᱜ ᱫᱤᱱ ᱦᱩᱭᱱᱟ, ᱦᱤᱨᱤ ᱠᱚᱦᱚᱸ ᱵᱟᱵᱮᱱ ᱦᱮᱡ ᱵᱟᱲᱟᱜ ᱠᱟᱱᱟ᱾ ᱦᱳᱭ ᱵᱟ᱾ ᱦᱤᱡᱩᱜ ᱫᱚᱞᱤᱧ ᱢᱮᱱ ᱜᱮᱭᱟ, ᱢᱮᱱᱠᱷᱟᱱ ᱚᱲᱟᱜ ᱨᱮᱱᱟᱜ ᱠᱟᱹᱢᱤ ᱠᱟᱹᱥᱱᱤ ᱜᱮ ᱵᱟᱹᱞᱤᱧ ᱵᱟᱜᱟᱣ ᱫᱟᱲᱮ ᱠᱟᱫᱟ᱾ ᱚ᱾ ᱚᱱᱟ ᱛᱮᱜᱮ ᱵᱟᱹᱞᱤᱧ ᱦᱮᱡ ᱫᱟᱲᱮ ᱠᱟᱫᱟ᱾ ᱟᱪᱪᱷᱟ, ᱟᱪᱪᱷᱟ᱾ ᱦᱮᱡ ᱟᱠᱟᱱᱟ ᱵᱮᱱ, ᱵᱷᱟᱹᱜᱤ ᱟᱠᱟᱱᱟ ᱵᱮᱱ᱾ ᱟᱵᱮᱱᱟᱜ ᱠᱚᱭᱚᱜ ᱦᱚᱨ ᱨᱮᱜᱮ ᱞᱤᱧ ᱛᱟᱦᱮᱸ ᱠᱟᱱᱟ᱾ ᱦᱮᱸ, ᱵᱟᱹᱵᱩ ᱫᱟ᱾ ᱪᱮᱫ ᱪᱤᱠᱟᱹᱣ ᱠᱟᱱᱟ ᱭᱩ, ᱞᱟᱹᱭ ᱵᱮᱱ᱾ ᱱᱚᱜᱼᱚᱭ ᱛᱚ ᱥᱟᱢᱟᱝ ᱥᱟᱢᱟᱝ ᱥᱚᱫᱚᱨ ᱜᱮᱞᱤᱧ ᱦᱮᱡ ᱥᱮᱴᱮᱨ ᱠᱟᱱᱟ᱾ ᱡᱟᱶᱟᱭ, ᱚᱲᱟᱜ ᱨᱮᱭᱟᱜ ᱱᱩᱱ ᱢᱟᱨᱟᱝ ᱚᱲᱟᱜ ᱨᱮ ᱮᱠᱞᱟ ᱛᱮ ᱠᱟᱹᱢᱤ ᱠᱟᱡᱽ ᱵᱟᱹᱞᱤᱧ ᱥᱟᱢᱴᱟᱣ ᱫᱟᱲᱮᱭᱟᱜ ᱠᱟᱱ ᱠᱷᱟᱹᱛᱤᱨ ᱵᱟᱹᱦᱩ ᱠᱤᱢᱤᱱ ᱞᱤᱧ ᱟᱹᱜᱩ ᱟᱠᱟᱫᱮᱭᱟ᱾ ᱚᱲᱟᱜ ᱨᱮ ᱟᱹᱞᱤᱧ ᱞᱮᱠᱟᱱ ᱡᱟᱡᱤᱞ ᱢᱟᱱ ᱦᱟᱱᱦᱟᱨ ᱟᱭᱳ ᱛᱟᱦᱮᱱ ᱛᱩᱞᱩᱡ ᱡᱩᱫᱤ ᱟᱭᱟᱜ ᱠᱷᱩᱥᱤ ᱞᱮᱠᱟᱭ ᱠᱟᱹᱢᱤᱭᱟ, ᱵᱟᱹᱵᱩ ᱫᱟ᱾ ᱛᱚᱵᱮ ᱠᱷᱟᱱ ᱪᱤᱠᱟᱹᱛᱮᱞᱤᱧ ᱟᱹᱪᱩ ᱪᱟᱞᱟᱣᱮᱭᱟ? ᱦᱮ ᱵᱟᱹᱵᱩ ᱫᱟ᱾ ᱟᱨ ᱟᱹᱞᱤᱧᱟᱜ ᱚᱲᱟᱜ ᱥᱚᱝᱥᱟᱨ ᱨᱮᱭᱟᱜ ᱠᱟᱹᱢᱤ ᱠᱟᱡᱽ ᱠᱚᱦᱚᱸ ᱪᱤᱠᱟᱹᱛᱮ ᱪᱟᱞᱟᱜᱼᱟ? ᱚᱱᱟ ᱛᱮᱞᱤᱧ ᱢᱮᱱᱮᱜᱼᱟ, ᱵᱷᱟᱹᱜᱤ ᱟᱠᱟᱱᱟ ᱵᱮᱱ, ᱦᱮᱡ ᱟᱠᱟᱱᱟ ᱵᱮᱱ᱾ ᱟᱵᱮᱱ ᱨᱮᱱ ᱢᱤᱥᱨᱟᱢ ᱫᱚ ᱟᱵᱮᱱ ᱥᱟᱶ ᱜᱮ ᱤᱫᱤ ᱛᱟᱨᱟᱭ ᱵᱮᱱ᱾ ᱵᱟᱹᱵᱩ ᱫᱟ᱾ ᱚᱦᱚᱞᱤᱧ ᱟᱹᱪᱩ ᱪᱟᱞᱟᱣ ᱠᱮᱭᱟ᱾ ᱩᱱᱟᱹᱜ ᱫᱤᱱ ᱮᱠᱞᱟ ᱛᱮ ᱠᱟᱹᱢᱤ ᱠᱟᱛᱮ ᱱᱚᱣᱟ ᱚᱲᱟᱜ ᱥᱚᱝᱥᱟᱨ ᱞᱤᱧ ᱫᱚᱦᱚ ᱟᱠᱟᱫᱟ᱾ ᱱᱤᱛ ᱦᱚᱸ ᱠᱟᱹᱢᱤ ᱨᱮᱭᱟᱜ ᱫᱟᱲᱮ ᱢᱮᱱᱟᱜ ᱛᱟᱹᱞᱤᱧᱟ᱾ ᱩᱱᱟᱹᱜ ᱫᱚ ᱟᱹᱣᱨᱤ ᱞᱤᱧ ᱵᱚᱭᱮᱥᱚᱜᱼᱟ᱾ ᱵᱟᱹᱵᱩ ᱮᱸᱜᱟᱛ, ᱮ ᱜᱳ, ᱪᱮᱫ ᱠᱚ ᱚᱱᱠᱟ ᱩᱞᱴᱟᱹ ᱯᱟᱞᱴᱟ ᱠᱟᱛᱷᱟ ᱫᱚᱢ ᱨᱚᱲᱮᱜᱼᱟ? ᱵᱷᱟᱹᱜᱤ ᱴᱷᱤᱠ ᱩᱭᱦᱟᱹᱨ ᱵᱷᱟᱵᱽᱱᱟ ᱠᱟᱛᱮ ᱠᱟᱛᱷᱟᱢ ᱨᱚᱲᱮᱜᱼᱟ ᱛᱚ? ᱵᱟᱵᱟ᱾ ᱦᱳ ᱡᱟᱶᱟᱭ᱾ ᱟᱞᱚᱵᱮᱱ ᱟᱴᱚᱠᱮᱭᱟ᱾ ᱡᱟᱦᱟᱸ ᱢᱮᱱ ᱛᱮᱱᱟᱜ ᱫᱚ ᱥᱟᱱᱟᱢᱟᱜ ᱜᱮ ᱢᱮᱱ ᱦᱚᱪᱚᱣᱟᱭ ᱵᱮᱱ᱾ ᱦᱮᱸ᱾ ᱵᱤᱴᱤ᱾ ᱫᱟᱫᱟ᱾ ᱱᱚᱣᱟ ᱫᱚ ᱪᱮᱫ ᱠᱟᱛᱷᱟᱧ ᱟᱸᱡᱚᱢ ᱮᱫᱟ ᱵᱤᱴᱤ? ᱪᱮᱫ ᱠᱟᱛᱷᱟᱧ ᱟᱸᱡᱚᱢ ᱮᱫᱟ? ᱵᱟᱹᱧ ᱞᱟᱹᱭ ᱠᱟᱣᱫᱟ ᱫᱟᱫᱟ᱾ ᱟᱭᱳ ᱡᱚᱠᱷᱚᱱ ᱦᱩᱰᱤᱧ ᱦᱩᱰᱤᱧ ᱨᱮ ᱜᱚᱡ ᱵᱟᱹᱜᱤᱭᱟᱫ ᱞᱟᱝᱟ, ᱛᱤᱱᱟᱹᱜ ᱫᱩᱞᱟᱹᱲ ᱛᱟᱞᱟ ᱚᱞ ᱯᱟᱲᱦᱟᱣ ᱤᱧ ᱥᱮᱬᱟ ᱦᱚᱪᱚ ᱞᱮᱫ ᱢᱮᱭᱟ ᱵᱤᱴᱤ᱾ ᱫᱟᱫᱟ᱾ ᱛᱤᱱᱟᱹᱜ ᱠᱚᱥᱴᱚ ᱠᱟᱛᱮᱧ ᱦᱟᱨᱟ ᱵᱩᱨᱩ ᱞᱮᱫ ᱢᱮᱭᱟ᱾ ᱫᱟᱫᱟ᱾ ᱫᱟᱜ ᱨᱮ, ᱡᱟᱹᱯᱩᱫ ᱨᱮ, ᱨᱮᱸᱜᱮᱡ ᱨᱮ, ᱫᱟᱫᱟ᱾ ᱨᱟᱵᱟᱝ ᱨᱮ, ᱟᱨ ᱱᱚᱜᱼᱚ ᱱᱚᱣᱟ ᱨᱟᱯ ᱡᱟᱯ ᱚᱲᱟᱜ ᱨᱤᱧ ᱴᱷᱟᱶ ᱞᱮᱫ ᱢᱮᱭᱟ ᱵᱤᱴᱤ᱾ ᱫᱟᱫᱟ᱾ ᱟᱨ ᱛᱮᱦᱮᱧ ᱫᱚ ᱪᱮᱫ ᱠᱟᱛᱷᱟᱢ ᱟᱸᱡᱚᱢᱟᱹᱧ ᱠᱟᱱᱟ ᱢᱟᱹᱭ? ᱪᱮᱫ ᱠᱟᱛᱷᱟᱢ ᱟᱸᱡᱚᱢᱟᱹᱧ ᱠᱟᱱᱟ? ᱤᱧ ᱫᱚ ᱪᱮᱫ ᱜᱮ ᱵᱟᱹᱧ ᱞᱟᱹᱭ ᱠᱮᱢᱟ ᱫᱟᱫᱟ᱾ ᱪᱮᱫ ᱜᱮ ᱵᱟᱹᱧ ᱞᱟᱹᱭ ᱠᱮᱢᱟ᱾ ᱪᱮᱫᱟᱜ ᱥᱮ ᱱᱚᱣᱟ ᱴᱚᱞᱟ ᱯᱟᱲᱟ ᱯᱩᱲᱥᱤ ᱟᱢ ᱦᱚᱛᱮᱡ ᱛᱮ ᱢᱤᱫ ᱨᱟᱯᱟᱜ ᱡᱚᱢ ᱠᱟᱛᱷᱟ ᱦᱚᱸ ᱵᱟᱝ ᱠᱚ ᱢᱮᱱ ᱟᱠᱟᱫᱤᱧᱟ ᱢᱟᱹᱭ᱾ ᱫᱟᱫᱟ᱾ ᱞᱟᱹᱭ ᱢᱮ ᱢᱟᱹᱭ, ᱞᱟᱹᱭ ᱢᱮ᱾ ᱫᱟᱫᱟ, ᱤᱧ ᱫᱚ ᱪᱮᱫ ᱜᱮ ᱟᱞᱚᱢ ᱠᱩᱞᱤᱧᱟ ᱫᱟᱫᱟ᱾ ᱪᱮᱫ ᱜᱮ ᱟᱞᱚᱢ ᱠᱩᱞᱤᱧᱟ᱾ ᱵᱟᱝ, ᱵᱟᱝ, ᱥᱤᱞᱤ᱾ ᱞᱟᱹᱞᱟᱹᱭ ᱞᱟᱜᱟᱣ ᱢᱮᱭᱟ ᱥᱤᱞᱤ᱾ ᱫᱟᱫᱟ᱾ ᱵᱟᱢ ᱞᱟᱹᱭᱟ, ᱛᱮᱦᱮᱧ ᱫᱚ ᱟᱢ ᱫᱟᱞ, ᱫᱟᱞ, ᱫᱟᱫᱟ᱾ ᱫᱟᱞ᱾ ᱫᱟᱞ ᱢᱮᱭᱟᱹᱧ᱾ ᱦᱟᱯᱮ, ᱟᱞᱚᱢ ᱫᱟᱞᱮᱭᱟ ᱵᱟ᱾ ᱵᱟᱹᱵᱩ ᱟᱯᱟ, ᱵᱚᱭᱦᱟ ᱢᱤᱥᱨᱟ ᱛᱟᱞᱟᱨᱮ ᱵᱚᱦᱚᱜ ᱟᱞᱚᱢ ᱞᱟᱦᱟᱭᱟ᱾ ᱱᱤᱡᱮᱨᱮᱱ ᱢᱤᱥᱨᱟᱭ ᱥᱟᱥᱚᱱᱮ ᱠᱟᱱᱟ, ᱟᱢᱟᱜ ᱫᱚ ᱪᱮᱫ ᱪᱤᱠᱟᱹᱜ ᱠᱟᱱᱟ? ᱵᱟᱹᱵᱩ ᱮᱸᱜᱟᱛ, ᱤᱧᱟᱹᱜ ᱫᱚ ᱪᱮᱫ ᱦᱚᱸ ᱵᱟᱝ ᱪᱤᱠᱟᱹᱜ ᱠᱟᱱᱟ ᱜᱚ᱾ ᱪᱤᱠᱟᱹᱜ ᱠᱟᱱᱟ ᱟᱢᱟᱜ ᱜᱮ ᱪᱤᱠᱟᱹᱜ᱾ ᱛᱮᱦᱮᱧ ᱡᱟᱶᱟᱭ, ᱥᱟᱹᱨᱤ ᱥᱟᱹᱨᱤ ᱜᱮ ᱡᱩᱫᱤ ᱠᱤᱢᱤᱱᱤᱭᱟᱹ ᱫᱟᱭ ᱫᱳᱥ ᱟᱠᱟᱫᱟ, ᱮᱸᱰᱮᱠᱷᱟᱱ ᱱᱚᱣᱟ ᱨᱮᱱᱟᱜ ᱦᱚᱸ ᱵᱤᱪᱟᱹᱨ ᱢᱮᱱᱟᱜᱼᱟ ᱵᱟ᱾ ᱡᱮᱦᱮᱛᱩ ᱱᱚᱣᱟ ᱚᱲᱟᱜ ᱨᱮᱱ ᱢᱟᱹᱞᱤᱠ ᱠᱟᱱᱟᱞᱤᱧ ᱟᱹᱞᱤᱧ, ᱵᱤᱪᱟᱹᱨ ᱫᱚ ᱟᱹᱞᱤᱧ ᱞᱤᱧ ᱵᱤᱪᱟᱹᱨᱟ᱾ ᱟᱞᱮ ᱚᱲᱟᱜ ᱦᱚᱲ ᱛᱮ ᱡᱩᱫᱤ ᱠᱤᱢᱤᱱᱤᱭᱟᱜ ᱫᱟᱭ ᱫᱳᱥ ᱵᱟᱞᱮ ᱵᱤᱪᱟᱹᱨ ᱪᱷᱤᱸᱰᱟᱹᱣ ᱫᱟᱲᱮᱭᱟᱜᱼᱟ, ᱤᱱᱟᱹ ᱦᱤᱞᱳᱜ ᱟᱯᱮ ᱟᱯᱩ ᱥᱮ ᱳᱟᱨᱮᱥ ᱞᱤᱧ ᱰᱟᱠᱮ ᱯᱮᱭᱟ᱾ ᱵᱟᱵᱟ, ᱢᱤᱥᱨᱟᱢ ᱥᱟᱞᱟᱜ ᱡᱩᱫᱤ ᱡᱟᱦᱟᱱᱟᱜ ᱨᱚᱲ ᱜᱟᱞᱢᱟᱨᱟᱣ ᱛᱮᱱᱟᱜ ᱢᱮᱱᱟᱜ ᱛᱟᱵᱮᱱᱟ ᱥᱮ ᱦᱩᱭ ᱯᱩᱨᱟᱹᱣ ᱠᱟᱱ ᱛᱟᱵᱮᱱᱟ, ᱮᱸᱰᱮᱠᱷᱟᱱ ᱟᱵᱮᱱ ᱫᱚ ᱱᱤᱭᱟᱹ ᱵᱮᱲᱟ ᱞᱮᱠᱟ ᱫᱚ ᱵᱤᱫᱟᱹᱭ ᱵᱮᱱ ᱦᱟᱛᱟᱣ ᱫᱟᱲᱮᱭᱟᱜᱼᱟ ᱵᱟ᱾ ᱵᱟᱵᱟ, ᱟᱹᱞᱤᱧ ᱫᱚ ᱢᱤᱥᱨᱟᱧ ᱥᱟᱶ ᱫᱚ ᱥᱟᱱᱟᱢ ᱨᱚᱯᱚᱲ ᱜᱚᱴᱟ ᱜᱮ ᱦᱩᱭ ᱠᱟᱱ ᱛᱟᱹᱞᱤᱧᱟ᱾ ᱮᱱᱠᱷᱟᱱ ᱥᱤᱞᱤ ᱵᱤᱴᱤ, ᱱᱩᱱᱟᱹᱜ ᱠᱤᱥᱟᱹᱬ ᱚᱲᱟᱜ ᱨᱤᱧ ᱡᱟᱶᱟᱭ ᱞᱮᱫ ᱢᱮᱭᱟ ᱵᱤᱴᱤ᱾ ᱟᱢ ᱦᱚᱛᱮᱡ ᱛᱮ ᱛᱤᱱᱟᱹᱜ ᱠᱩᱠᱢᱩ ᱨᱮᱱᱟᱜ ᱟᱸᱥ ᱵᱟᱝ ᱯᱩᱨᱩᱱ ᱞᱮᱱ ᱛᱤᱧᱟ ᱵᱤᱴᱤ᱾ ᱠᱩᱠᱢᱩ ᱨᱮᱱᱟᱜ ᱟᱥᱟ ᱚᱱᱟ ᱠᱩᱸᱫᱽᱨᱤ ᱵᱟᱲᱚᱢ ᱞᱮᱠᱟ ᱨᱟᱹᱯᱩᱫ ᱪᱤᱝ ᱨᱟᱹᱯᱩᱫ ᱪᱟᱵᱟᱭᱮᱱ ᱛᱤᱧᱟ᱾ ᱟᱢ ᱫᱚ ᱱᱚᱣᱟ ᱢᱩᱨᱢᱩ ᱵᱟᱠᱷᱳᱞ ᱨᱮᱱᱟᱜ ᱫᱟᱨᱟ ᱦᱟᱨᱟ ᱥᱚᱝᱥᱟᱨ ᱨᱮ ᱱᱟᱣᱟ ᱠᱟᱨᱛᱮ ᱱᱟᱯᱟᱭ ᱡᱤᱭᱚᱱ ᱥᱮᱴᱮᱨ ᱢᱮ ᱵᱤᱴᱤ᱾ ᱢᱮᱱᱠᱷᱟᱱ ᱵᱤᱴᱤ, ᱛᱮᱦᱮᱧ ᱫᱚ ᱱᱚᱣᱟ ᱢᱩᱨᱢᱩ ᱵᱟᱠᱷᱳᱞ ᱨᱮ ᱵᱚᱦᱚᱜ ᱩᱨ ᱠᱟᱛᱮ ᱚᱰᱚᱠ ᱪᱟᱞᱟᱜ ᱦᱩᱭᱩᱜ ᱠᱟᱱ ᱛᱤᱧᱟᱹ᱾ ᱵᱟᱵᱟ, ᱮ ᱡᱟᱶᱟᱭ᱾ ᱟᱹᱞᱤᱧ ᱦᱚᱸ ᱢᱟ ᱵᱟᱵᱟ, ᱟᱹᱞᱤᱧ ᱦᱚᱸ ᱢᱩᱪᱟᱹᱫ ᱵᱮᱲᱟ ᱨᱮ ᱡᱳᱨ ᱛᱤ ᱥᱟᱯᱮᱧ ᱠᱟᱛᱮ ᱤᱧ ᱱᱮᱦᱚᱨ ᱟᱵᱮᱱ ᱠᱟᱱᱟ᱾ ᱟᱹᱞᱤᱧ ᱦᱚᱸ ᱵᱤᱫᱟᱹᱭ ᱞᱤᱧ ᱦᱟᱛᱟᱣ ᱮᱫᱟ ᱵᱟᱵᱟ᱾ ᱡᱟᱶᱟᱭ᱾ ᱦᱳᱭ, ᱦᱳᱭ, ᱢᱟ ᱛᱚᱵᱮ᱾ ᱫᱟᱫᱟ᱾ ᱫᱟᱫᱟ᱾ ᱮ ᱡᱟᱶᱟᱭ᱾ ᱫᱟᱫᱟ᱾ ᱦᱳᱭ ᱢᱟ, ᱥᱮᱱᱚᱜ ᱵᱮᱱ᱾ ᱵᱟᱹᱦᱩ, ᱛᱷᱤᱨᱚᱜ ᱵᱮᱱ ᱭᱳ, ᱛᱷᱤᱨᱚᱜ ᱵᱮᱱ᱾ ᱫᱩ ᱵᱟᱹᱦᱩ, ᱟᱵᱮᱱ ᱫᱚ ᱡᱚᱢ ᱵᱟᱲᱟᱭ ᱛᱮ ᱡᱤᱨᱟᱹᱜ ᱵᱮᱱ ᱭᱳ᱾ ᱫᱩ, ᱚᱲᱟᱜ ᱥᱮᱫ ᱨᱮ ᱡᱤᱨᱟᱹᱜ ᱵᱮᱱ᱾ ᱵᱟᱹᱵᱩ ᱮᱸᱜᱟᱛ, ᱟᱢ ᱫᱚ ᱚᱠᱟ ᱞᱮᱠᱟᱱ ᱦᱚᱲ ᱠᱟᱱᱟᱢ? ᱟᱢ ᱫᱚ ᱦᱚᱲ ᱠᱟᱱᱟᱢ ᱥᱮ ᱟᱨᱦᱚᱸ ᱡᱟᱦᱟᱱᱤᱡ? ᱛᱤᱱᱟᱹᱜ ᱫᱤᱱ ᱥᱟᱫ ᱨᱮ ᱵᱟᱹᱦᱩ ᱟᱡ ᱫᱟᱫᱟ ᱟᱵᱚ ᱚᱲᱟᱜ ᱛᱮ ᱦᱤᱨᱤ ᱦᱮᱡ ᱮᱱᱟ᱾ ᱩᱱᱤ ᱵᱟᱝ ᱟᱛᱟᱝ ᱫᱟᱨᱟᱢ ᱠᱟᱛᱮ ᱦᱚᱯᱚᱱ ᱟᱹᱱᱤᱡ ᱥᱤᱢ ᱮᱸᱜᱟ ᱞᱮᱠᱟᱢ ᱛᱚᱲ ᱫᱟᱨᱟᱢ ᱠᱮᱫᱮᱭᱟ ᱜᱚ᱾ ᱮ ᱜᱚ, ᱟᱢ ᱫᱚ ᱪᱮᱫ ᱞᱮᱠᱟᱱ ᱵᱩᱡᱽ ᱟᱹᱠᱤᱞᱟᱱ ᱦᱚᱲ ᱠᱟᱱᱟᱢ? ᱟᱢ ᱨᱮᱱ ᱜᱤᱫᱟᱹᱨ ᱦᱚᱸ ᱡᱩᱫᱤ ᱱᱟᱹᱭᱦᱟᱹᱨ ᱨᱮ ᱥᱮᱫᱟᱭ ᱜᱟᱨᱫᱤ ᱡᱟᱶᱟᱭ ᱞᱮᱠᱟ ᱠᱚ ᱦᱟᱨᱠᱮᱛ ᱥᱟᱥᱮᱛ ᱠᱮᱭᱟ, ᱛᱚᱵᱮ ᱠᱷᱟᱱ ᱡᱩᱛ ᱠᱚᱜᱼᱟ ᱛᱚ ᱚᱱᱟᱜᱮ᱾ ᱵᱟᱹᱵᱩ ᱟᱯᱟ, ᱤᱧ ᱨᱮᱱ ᱜᱤᱫᱟᱹᱨ ᱡᱟᱦᱟᱸᱭ ᱠᱚ ᱦᱟᱨᱠᱮᱛ ᱥᱟᱥᱮᱛ ᱠᱮᱠᱚᱣᱟ, ᱩᱱᱠᱩ ᱫᱚ ᱞᱮᱵᱮᱫ ᱠᱟᱛᱮ ᱟᱲᱟᱜ ᱠᱮᱠᱚᱣᱟ᱾ ᱵᱟᱹᱵᱩ ᱮᱸᱜᱟᱛ᱾ 10 ᱢᱟᱥ 10 ᱫᱤᱱ ᱤᱧᱟᱹᱜ ᱠᱚᱞᱮ ᱠᱩᱠᱷᱤ ᱨᱮ ᱦᱮᱣ ᱦᱚᱵᱚᱨ ᱠᱟᱛᱮᱧ ᱦᱟᱨᱟ ᱟᱠᱟᱫᱮᱭᱟ᱾ ᱵᱟᱹᱵᱩ ᱮᱸᱜᱟᱛ, ᱞᱟᱸᱫᱟ ᱦᱚᱪᱚ ᱠᱤᱫᱤᱧᱟᱢ ᱜᱚ᱾ ᱟᱢ ᱨᱮᱱ ᱜᱤᱫᱽᱨᱟᱹ ᱠᱚ ᱦᱟᱨᱠᱮᱛ ᱥᱟᱥᱮᱛ ᱞᱮᱠᱷᱟᱱ ᱟᱹᱰᱤ ᱟᱸᱴᱮᱢ ᱵᱩᱡᱷᱟᱹᱣ ᱠᱮᱫᱟ, ᱵᱟᱝᱟ ᱥᱮ? ᱟᱨ ᱚᱠᱚᱭ ᱨᱮᱱ ᱜᱤᱫᱽᱨᱟᱹ ᱫᱚ ᱵᱩᱱᱩᱢ ᱵᱷᱩᱜᱟᱹᱜ ᱠᱷᱚᱱ ᱠᱚ ᱚᱨ ᱛᱩᱫ ᱟᱠᱟᱫ ᱠᱚᱛᱮ ᱵᱤᱱᱟᱹ ᱠᱚᱥᱴᱚ ᱛᱮᱜᱮ ᱠᱚ ᱦᱟᱨᱟ ᱵᱩᱨᱩ ᱟᱠᱟᱫ ᱠᱚᱣᱟ? ᱮ ᱜᱚ, ᱚᱱᱟᱛᱮ ᱥᱮ ᱤᱧᱟᱹᱜ ᱢᱮᱱ ᱫᱚ, ᱚᱠᱚᱭ ᱨᱮᱱ ᱜᱤᱫᱽᱨᱟᱹ ᱫᱚ ᱵᱩᱱᱩᱢ ᱵᱷᱩᱜᱟᱹᱜ ᱠᱚ ᱚᱨ ᱛᱩᱫ ᱟᱠᱟᱫ ᱠᱚᱛᱮ ᱵᱟᱝ ᱠᱚᱥᱴᱚ ᱛᱮᱜᱮ ᱠᱚ ᱦᱟᱨᱟ ᱵᱩᱨᱩ ᱟᱠᱟᱫ ᱠᱚᱣᱟ᱾ ᱵᱟᱹᱵᱩ ᱟᱯᱟ, ᱤᱧ ᱨᱮᱱ ᱜᱤᱫᱽᱨᱟᱹ ᱵᱟᱹᱵᱩ ᱮᱸᱜᱟᱛ᱾ ᱵᱟᱝᱜᱟᱞᱤᱭᱟᱜ ᱨᱟᱢᱟᱭᱚᱱ ᱨᱮ ᱫᱚᱥᱚᱨᱚᱛᱷ ᱨᱟᱡᱟ ᱨᱮᱱ ᱯᱮᱭᱟ ᱵᱟᱹᱦᱩ ᱠᱚ ᱛᱟᱦᱮᱸ ᱠᱟᱱ ᱛᱟᱭᱟ᱾ ᱚᱱᱠᱟ ᱜᱮᱛᱚ ᱟᱵᱚᱣᱟᱜ ᱥᱟᱶᱛᱟ ᱥᱚᱢᱟᱡᱽ ᱨᱮᱦᱚᱸ ᱛᱚ ᱥᱟᱛ ᱥᱤᱸᱫᱽᱨᱟᱹ ᱵᱟᱯᱞᱟ ᱟᱹᱨᱤ ᱛᱚᱞ ᱢᱮᱱᱟᱜᱼᱟ᱾ ᱟᱫᱚ? ᱚᱱᱟᱛᱮ ᱤᱧᱟᱹᱜ ᱢᱮᱱ ᱫᱚ, ᱵᱮᱴᱟ ᱛᱤᱧ ᱫᱚ ᱟᱨᱦᱚᱸᱧ ᱵᱟᱯᱞᱟ ᱟᱹᱜᱩᱣᱟᱭᱟ᱾ ᱵᱟᱹᱵᱩ ᱮᱸᱜᱟᱛ, ᱟᱢ ᱠᱤᱢ ᱞᱟᱹᱭ ᱫᱟᱲᱮ ᱠᱮᱭᱟ ᱜᱳ? ᱢᱚᱪᱟᱛᱮ ᱢᱮᱱ ᱫᱚ ᱟᱹᱰᱤ ᱜᱮ ᱥᱚᱦᱚᱡᱟ, ᱢᱮᱱᱠᱷᱟᱱ ᱟᱢ ᱠᱤᱢ ᱵᱟᱲᱟᱭᱟ ᱱᱚᱣᱟ ᱨᱮᱱᱟᱜ ᱯᱚᱨᱤᱱᱚᱛᱤ ᱛᱤᱱᱟᱹᱜ ᱡᱷᱟᱹᱞ ᱪᱟᱞᱟᱣ ᱫᱟᱲᱮᱭᱟᱜᱼᱟ ᱢᱮᱱᱛᱮ? ᱚᱱᱟᱛᱮ ᱠᱚ ᱢᱮᱱ ᱟᱠᱟᱫᱼᱟ ᱜᱳ, ᱟᱯᱮ ᱜᱚᱜᱚ ᱦᱚᱲ ᱫᱚ ᱰᱚᱜᱽ ᱢᱩᱨᱮ ᱵᱩᱫᱽᱫᱷᱤ ᱢᱮᱱᱟᱜ ᱛᱟᱯᱮᱭᱟ, ᱰᱚᱜᱽ ᱢᱩᱨᱮ᱾ ᱢᱚᱪᱟᱛᱮ ᱢᱮᱱ ᱫᱚ ᱟᱹᱰᱤ ᱜᱮ ᱥᱚᱦᱚᱡᱟ, ᱠᱟᱹᱢᱤ ᱫᱚ ᱟᱹᱰᱤ ᱟᱱᱟᱴ ᱜᱮᱭᱟ ᱜᱳ, ᱟᱹᱰᱤ ᱟᱱᱟᱴ ᱜᱮᱭᱟ᱾ ᱪᱮᱫ ᱟᱱᱟᱴ ᱜᱮ ᱵᱟᱹᱱᱩᱜᱼᱟ ᱵᱟᱵᱟ, ᱚᱠᱟ ᱟᱱᱟᱴ ᱜᱮ ᱵᱟᱹᱱᱩᱜ ᱠᱟᱫᱟ᱾ ᱪᱤᱛᱨᱟᱹᱭ᱾ ᱚ ᱵᱟᱵᱟ, ᱟᱨᱮ ᱫᱟᱠᱟᱢ ᱪᱷᱩᱲᱭᱟᱹᱣ ᱞᱮᱠᱷᱟᱱ ᱠᱟᱹᱦᱩ ᱨᱮᱱᱟᱜ ᱚᱵᱷᱟᱵ ᱵᱟᱹᱱᱩᱜᱼᱟ, ᱴᱟᱠᱟᱢ ᱪᱷᱩᱲᱭᱟᱹᱣ ᱞᱮᱠᱷᱟᱱ ᱵᱟᱹᱦᱩ ᱨᱮᱱᱟᱜ ᱦᱚᱸ ᱚᱵᱷᱟᱵ ᱵᱟᱹᱱᱩᱜᱼᱟ ᱵᱟᱵᱟ᱾ ᱵᱟᱦ ᱪᱤᱛᱨᱟᱹᱭ, ᱵᱟᱦ, ᱟᱹᱰᱤ ᱫᱟᱢᱟᱱ ᱠᱟᱛᱷᱟᱢ ᱢᱮᱱ ᱟᱠᱟᱫᱟᱭᱟ᱾ ᱥᱟᱹᱨᱤ ᱜᱮ ᱵᱟᱵᱟ᱾ ᱮᱭᱟ, ᱪᱮᱫ ᱠᱟᱛᱷᱟ ᱢᱮᱱ ᱠᱟᱛᱮᱧ ᱥᱟᱨᱦᱟᱣ ᱢᱮᱭᱟ? ᱥᱟᱹᱨᱤ ᱵᱟᱵᱟ᱾ ᱮᱭᱟ ᱪᱤᱛᱨᱟᱹᱭ, ᱟᱢ ᱞᱮᱠᱟᱱ ᱚᱫᱷᱚᱢ ᱦᱚᱲᱟᱜ ᱜᱮ ᱱᱚᱣᱟ ᱟᱛᱳ ᱰᱤᱦᱟᱹᱛ ᱫᱤᱥᱚᱢ ᱫᱚᱯᱮ ᱞᱮᱴ ᱚᱡᱽᱨᱟ ᱪᱟᱵᱟ ᱠᱮᱫᱟ᱾ ᱟᱨ ᱟᱯᱮ ᱞᱮᱠᱟ ᱥᱤᱠᱠᱷᱤᱛᱚ ᱥᱤᱭᱟᱹ ᱠᱚᱲᱟ ᱦᱚᱛᱮᱡ ᱛᱮᱜᱮ ᱛᱤᱦᱤᱧ ᱟᱭᱳ ᱵᱟᱵᱟ ᱵᱟᱝ ᱯᱮ ᱩᱨᱩᱢᱮᱫ ᱠᱚᱣᱟ᱾ ᱛᱤᱦᱤᱧ ᱟᱛᱳ ᱨᱮᱱ ᱢᱟᱹᱡᱷᱤ ᱢᱟᱯᱟᱡᱤ ᱵᱟᱝ ᱯᱮ ᱩᱨᱩᱢᱮᱫ ᱠᱚᱣᱟ᱾ ᱵᱟᱵᱟ᱾ ᱛᱤᱦᱤᱧ ᱚᱲᱟᱜ ᱨᱮᱱ ᱵᱟᱯᱞᱟ ᱵᱟᱹᱦᱩ ᱦᱚᱸ ᱵᱟᱝ ᱯᱮ ᱩᱨᱩᱢᱮᱫ ᱠᱚᱣᱟ᱾ ᱟᱨ ᱦᱟᱢᱟᱞ ᱩᱥᱩᱞ ᱟᱹᱨᱤ ᱫᱚᱱ ᱯᱟᱨᱚᱢ ᱠᱟᱛᱮᱫ ᱱᱟᱣᱟ ᱱᱟᱣᱟ ᱟᱹᱨᱤ ᱯᱮ ᱵᱮᱱᱟᱣᱮᱫᱟ᱾ ᱵᱟᱵᱟ᱾ ᱡᱮᱢᱚᱱ ᱜᱤᱫᱟᱹᱨ ᱛᱮᱢᱚᱱ ᱮᱸᱜᱟᱛ, ᱮᱸᱜᱟᱛᱮ ᱵᱟᱱᱟ ᱦᱚᱲ ᱠᱤᱱ ᱥᱚᱢᱟᱱ ᱟᱠᱟᱱᱟ᱾ ᱵᱟᱵᱟ! ᱵᱟᱵᱟ! ᱥᱮᱱ ᱮᱱᱟᱢ ᱵᱩᱜᱤᱭᱮᱱᱟᱢ, ᱟᱨ ᱵᱟᱝᱠᱷᱟᱱ ᱱᱤᱛ ᱜᱮ ᱪᱮᱫ ᱠᱚᱪᱚ ᱪᱤᱠᱟᱹ ᱠᱮ ᱦᱩᱱᱟᱹᱝ᱾ ᱵᱮᱴᱟ, ᱟᱢ ᱵᱟᱵᱟ ᱫᱚᱭ ᱚᱱᱠᱟᱱ ᱜᱮᱭᱟ, ᱩᱱᱤᱭᱟᱜ ᱠᱟᱛᱷᱟ ᱫᱚ ᱪᱮᱫ ᱦᱚᱸ ᱟᱞᱚᱢ ᱢᱚᱱᱮᱭᱟ᱾ ᱦᱳᱭ, ᱟᱢᱮᱢ ᱛᱟᱦᱮᱸ ᱠᱟᱱᱛᱮ, ᱟᱨ ᱵᱟᱝᱠᱷᱟᱱ ᱤᱧ ᱦᱚᱧ ᱫᱮᱠᱷᱟᱣ ᱠᱮ ᱵᱟᱯᱮᱨ ᱵᱮᱴᱟ ᱠᱟᱹᱱᱟᱹᱧ ᱢᱮᱱᱛᱮ᱾ ᱟᱨᱮ, ᱟᱵᱚ ᱱᱚᱣᱟ ᱥᱳᱥᱟᱭᱴᱤ ᱨᱮ ᱢᱤᱫ ᱠᱟᱛᱷᱟ ᱛᱮ ᱦᱚᱲ ᱠᱚ ᱩᱨᱩᱢᱤᱧᱟ, ᱡᱟᱦᱟᱸ ᱨᱮᱜᱮᱧ ᱥᱮᱱᱚᱜᱼᱟ, ᱚᱸᱰᱮ ᱜᱮ ᱫᱩᱲᱩᱵ ᱛᱤᱸᱜᱩ ᱨᱮᱱᱟᱜ ᱴᱷᱟᱶ ᱢᱮᱱᱟᱜ ᱟᱠᱟᱫ ᱛᱤᱧᱟ᱾ ᱵᱮᱴᱟ᱾ ᱦᱳᱭ᱾ ᱚᱱᱟ ᱠᱚᱫᱚ ᱦᱤᱲᱤᱧ ᱠᱟᱜ ᱢᱮ᱾ ᱦᱳᱭ᱾ ᱦᱮᱸ ᱵᱮᱴᱟ, ᱵᱟᱡᱟᱨᱮᱢ ᱪᱟᱞᱟᱣ ᱞᱮᱱ ᱫᱚ, ᱪᱮᱫ ᱮᱢ ᱟᱹᱜᱩ ᱟᱠᱟᱫᱤᱧᱟ? ᱟᱹᱜᱩ ᱠᱟᱫ ᱢᱮᱭᱟᱹᱧ, ᱟᱹᱜᱩ ᱠᱟᱫ ᱢᱮᱭᱟ᱾ ᱡᱟᱦᱟᱸ ᱫᱚ ᱛᱤᱥ ᱦᱚᱸ ᱩᱭᱦᱟᱹᱨ ᱛᱮᱜᱮ ᱵᱟᱢ ᱧᱟᱢ ᱟᱠᱟᱫ, ᱚᱱᱠᱟ ᱡᱤᱱᱤᱥ ᱤᱧ ᱟᱹᱜᱩ ᱟᱠᱟᱫ ᱢᱮᱭᱟ᱾ ᱮ ᱵᱮᱴᱟ, ᱥᱟᱹᱨᱤ ᱜᱮ? ᱦᱳᱭ᱾ ᱮ ᱵᱮᱴᱟ, ᱦᱚᱸ᱾ ᱮᱥᱮ ᱛᱚᱵᱮ ᱩᱫᱩᱜ ᱟᱹᱧ ᱢᱮ, ᱟᱹᱰᱤ ᱡᱳᱨ ᱧᱮᱧᱮᱞ ᱵᱩᱡᱷᱟᱹᱣ ᱟᱠᱟᱫᱤᱧᱟ᱾ ᱧᱮᱧᱮᱞ ᱵᱩᱡᱷᱟᱹᱣ ᱠᱟᱫ ᱢᱮᱭᱟ? ᱦᱳᱭ ᱵᱮᱴᱟ᱾ ᱮᱸᱰᱮᱠᱷᱟᱱᱤᱧ ᱩᱫᱩᱜ ᱟᱢᱟ ᱭᱳ᱾ ᱦᱮᱭᱳ ᱜᱳ, ᱚᱱᱟ ᱢᱟᱲᱟᱝ ᱢᱮᱫ ᱠᱤᱱ ᱛᱟᱢ ᱰᱷᱟᱯᱚ ᱠᱟᱜ ᱢᱮ᱾ ᱡᱟᱦᱟᱸ ᱛᱤᱨᱮ ᱵᱮᱸᱜᱮᱫ ᱤᱧ ᱢᱮᱛᱟᱢᱟ, ᱩᱱ ᱨᱮᱜᱮ ᱦᱟᱸᱜ ᱵᱮᱸᱜᱮᱫ ᱢᱮ, ᱦᱳᱭ ᱥᱮ? ᱦᱳᱭ ᱵᱮᱴᱟ᱾ ᱦᱳᱭ, ᱮᱸᱰᱮᱠᱷᱟᱱᱤᱧ ᱩᱫᱩᱜ ᱟᱢᱟ᱾ ᱛᱚᱵᱮᱧ ᱡᱟᱹᱯᱤᱫ ᱠᱮᱫᱟ᱾ ᱦᱳᱭ ᱢᱟ᱾ ᱦᱳᱭ᱾ ᱩᱠᱩᱨ ᱪᱮᱫ ᱮᱢ ᱟᱹᱜᱩ ᱟᱠᱟᱫᱤᱧᱟ? ᱮ ᱵᱮᱴᱟ, ᱟᱨ ᱱᱩᱭ ᱫᱚ ᱚᱠᱚᱭ ᱠᱟᱱᱟᱭ? ᱭᱳ, ᱱᱩᱭ ᱫᱚ, ᱭᱳ, ᱱᱩᱭ ᱫᱚ ᱵᱟᱹᱦᱩ ᱠᱟᱱᱟᱭ᱾ ᱦᱮᱸ? ᱦᱳᱭ᱾ ᱵᱟᱹᱦᱩ ᱠᱟᱱᱟᱭ? ᱦᱳᱭ᱾ ᱮ ᱵᱮᱴᱟ, ᱢᱟᱥᱮ, ᱢᱟᱥᱮ, ᱯᱟᱱᱛᱮ ᱛᱮ ᱛᱤᱸᱜᱩ ᱢᱮ᱾ ᱤᱥ, ᱟᱹᱰᱤ ᱢᱚᱡᱽ ᱛᱮᱢ ᱡᱩᱨᱤ ᱟᱠᱟᱱᱟ᱾ ᱮ ᱵᱮᱴᱟ, ᱛᱮᱦᱮᱧ ᱟᱹᱱᱤᱡ ᱤᱧᱟᱹᱜ ᱢᱚᱱᱮ ᱨᱮᱭᱟᱜ ᱟᱥᱮᱢ ᱯᱩᱨᱩᱱ ᱠᱮᱫ ᱛᱤᱧᱟᱹ ᱵᱮᱴᱟ᱾ ᱵᱮᱴᱟ, ᱟᱫᱚ ᱛᱤᱱ ᱜᱷᱟᱹᱲᱤᱡ ᱵᱟᱹᱦᱩ ᱫᱚ ᱱᱚᱝᱠᱟᱢ ᱛᱤᱸᱜᱩ ᱠᱟᱭᱟ? ᱛᱤ ᱨᱮᱪᱚᱭ ᱚᱰᱚᱠ ᱠᱟᱱᱟ ᱨᱮᱸᱜᱮᱡ ᱛᱮᱛᱟᱝ᱾ ᱪᱚᱞᱚ ᱵᱮᱴᱟ, ᱪᱚᱞᱚ, ᱫᱟᱠᱟ ᱚᱲᱟᱜ ᱥᱮᱫ ᱜᱮ ᱪᱚᱞᱚ, ᱡᱚᱢ ᱠᱟᱛᱮ ᱵᱮᱱ ᱡᱤᱨᱟᱹᱣ ᱧᱚᱜᱚᱜᱼᱟ᱾ ᱵᱟᱹᱵᱩ ᱮᱸᱜᱟ, ᱦᱟᱯᱮ ᱛᱤᱸᱜᱩ ᱞᱮᱱ ᱯᱮ᱾ ᱚᱠᱚᱭᱟᱜ ᱯᱟᱨᱢᱤᱥᱚᱱ ᱧᱟᱢ ᱠᱟᱛᱮ ᱫᱟᱠᱟ ᱚᱲᱟᱜ ᱛᱮᱫᱚ ᱯᱮ ᱥᱚᱵᱚᱜ ᱵᱚᱞᱚᱜ ᱠᱟᱱᱟ? ᱯᱟᱨᱢᱤᱥᱚᱱ? ᱯᱟᱨᱢᱤᱥᱚᱱ ᱫᱚ ᱟᱵᱟᱨ ᱚᱠᱚᱭ ᱴᱷᱮᱱ ᱦᱟᱛᱟᱣ ᱦᱩᱭᱩᱜᱼᱟ? ᱤᱧ ᱴᱷᱮᱱ ᱦᱟᱛᱟᱣ ᱦᱩᱭᱩᱜᱼᱟ, ᱤᱧ ᱴᱷᱮᱱ᱾ ᱡᱮᱦᱮᱛᱩ ᱱᱚᱣᱟ ᱚᱲᱟᱜ ᱨᱮᱱ ᱢᱟᱹᱞᱤᱠ ᱫᱚ ᱤᱧ ᱠᱟᱹᱱᱟᱹᱧ᱾ ᱟᱯᱟᱛᱟᱜ ᱚᱲᱟᱜ ᱵᱚᱞᱚ ᱞᱟᱹᱜᱤᱫ ᱜᱤᱫᱽᱨᱟᱹ ᱯᱟᱨᱢᱤᱥᱚᱱ ᱦᱟᱛᱟᱣ ᱦᱩᱭᱩᱜ ᱛᱟᱭᱟ? ᱦᱚᱸ, ᱦᱚᱸ, ᱯᱟᱨᱢᱤᱥᱚᱱ ᱦᱟᱛᱟᱣ ᱦᱩᱭᱩᱜᱼᱟ᱾ ᱚᱠᱟ ᱨᱮᱭᱟᱜ ᱨᱟᱹᱭ? ᱱᱚᱣᱟ ᱫᱚ ᱤᱧᱟᱹᱜ ᱨᱟᱭ ᱥᱮ ᱤᱧᱟᱹᱜ ᱟᱹᱨᱤ ᱠᱟᱱᱟ᱾ ᱵᱟᱵᱟ! ᱱᱚᱣᱟ ᱡᱩᱫᱤ ᱟᱢᱟᱜ ᱨᱟᱭ ᱠᱟᱱᱟ, ᱮᱸᱰᱮᱠᱷᱟᱱ ᱤᱧᱟᱹᱜ ᱢᱤᱫᱴᱟᱝ ᱨᱟᱭ ᱟᱸᱡᱚᱢ ᱢᱮ᱾ ᱪᱮᱫ ᱠᱟᱛᱷᱟ? ᱟᱢ ᱡᱮᱢᱚᱱ ᱟᱢ ᱵᱟᱵᱟ ᱚᱲᱟᱜ ᱚᱰᱚᱠ ᱵᱚᱞᱚ ᱛᱮ ᱚᱠᱚᱭ ᱴᱷᱮᱱ ᱦᱚᱸ ᱯᱟᱨᱢᱤᱥᱚᱱ ᱦᱟᱛᱟᱣ ᱵᱟᱢ ᱦᱟᱛᱟᱣ ᱠᱟᱜᱼᱟ᱾ ᱦᱮᱸ, ᱦᱮᱸ᱾ ᱴᱷᱤᱠ ᱤᱧ ᱦᱚᱸ ᱚᱱᱠᱟ ᱜᱮ᱾ ᱤᱧ ᱵᱟᱵᱟ ᱚᱲᱟᱜ ᱚᱰᱚᱠ ᱵᱚᱞᱚ ᱫᱚ ᱪᱤᱞᱤ ᱴᱷᱮᱱ ᱦᱚᱸ ᱯᱟᱨᱢᱤᱥᱚᱱ ᱦᱟᱛᱟᱣ ᱞᱟᱹᱠᱛᱤ ᱵᱟᱹᱧ ᱢᱚᱱᱮᱭᱟ᱾ ᱜᱤᱫᱽᱨᱟᱹ! ᱦᱚᱸ, ᱦᱚᱸ᱾ ᱮ ᱢᱮᱨᱤ, ᱫᱮᱞᱟ ᱞᱟᱝ, ᱟᱞᱮ ᱫᱟᱠᱟ ᱚᱲᱟᱜ ᱥᱮᱱ ᱜᱮ᱾ ᱤᱱᱟᱹ ᱛᱟᱭᱚᱢ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱵᱟᱹᱵᱩ ᱮᱸᱜᱟᱛ, ᱱᱚᱣᱟ ᱠᱚᱫᱚ ᱥᱟᱱᱟᱢ ᱟᱢ ᱠᱷᱟᱹᱛᱤᱨ ᱦᱩᱭᱩᱜ ᱠᱟᱱᱟ, ᱟᱢ ᱠᱷᱟᱹᱛᱤᱨ᱾ ᱛᱮᱦᱮᱧ ᱧᱮᱞ ᱢᱮ, ᱵᱮᱥ ᱴᱷᱤᱠ ᱩᱭᱦᱟᱹᱨ ᱢᱮ, ᱱᱚᱣᱟ ᱚᱲᱟᱜ ᱨᱮ ᱵᱤᱥ ᱟᱹᱱᱤᱡ ᱵᱤᱧ ᱮᱢ ᱟᱹᱜᱩ ᱟᱠᱟᱫᱮᱭᱟ᱾ ᱩᱰᱩᱠ ᱵᱚᱞᱚᱭᱮ ᱥᱚᱜᱟ ᱢᱮᱭᱟ, ᱥᱚᱜᱟ ᱢᱮᱭᱟ᱾ ᱵᱟᱹᱵᱩ ᱟᱯᱟᱛ, ᱤᱧ ᱠᱚᱫᱚ ᱩᱱᱟᱹᱜ ᱫᱤᱥ ᱦᱩᱫᱤᱥ ᱮᱢᱚᱜ ᱫᱚ ᱵᱟᱝ ᱦᱩᱭ ᱟᱢᱟ᱾ ᱟᱢ, ᱟᱢ ᱛᱮ ᱧᱮᱞᱚᱜ ᱢᱮ᱾ ᱱᱚᱣᱟ ᱫᱚ ᱪᱮᱫ ᱪᱤᱠᱟᱹᱭᱮᱱᱟ ᱵᱟᱵᱟ? ᱵᱟᱹᱦᱩ᱾ ᱪᱮᱫ ᱪᱤᱠᱟᱹᱭᱮᱱᱟ? ᱵᱟᱹᱦᱩ᱾ ᱦᱮᱭᱩ, ᱛᱷᱤᱨᱚᱜ ᱯᱮ᱾ ᱵᱟᱵᱟ, ᱱᱚᱝᱠᱟ ᱠᱟᱛᱮ ᱫᱚ ᱱᱚᱣᱟ ᱚᱲᱟᱜ ᱵᱟᱠᱷᱳᱞ ᱫᱚ ᱪᱤᱠᱟᱹᱛᱮᱞᱤᱧ ᱛᱟᱦᱮᱱᱟ ᱵᱟᱵᱟ? ᱪᱤᱠᱟᱹᱛᱮ? ᱵᱟᱹᱦᱩ ᱟᱭᱳ, ᱦᱚᱲᱟᱜ ᱠᱩᱥᱤ ᱨᱟᱹᱥᱠᱟᱹ ᱧᱮᱞᱛᱮ ᱢᱤᱪᱷᱟᱹ ᱢᱤᱪᱷᱟᱹ ᱢᱮᱫ ᱫᱟᱜ ᱟᱞᱚᱵᱮᱱ ᱡᱚᱨᱚᱭᱟ ᱟᱭᱳ᱾ ᱵᱟᱵᱟ᱾ ᱦᱳᱭ ᱭᱳ᱾ ᱱᱚᱜᱼᱚᱭ ᱱᱤᱛᱚᱜ ᱚᱠᱛᱚ ᱥᱮᱴᱮᱨ ᱟᱠᱟᱱᱟ, ᱠᱷᱩᱱᱴᱤ ᱞᱮᱠᱟ ᱠᱮᱴᱮᱡ ᱥᱟᱺᱦᱤᱡ ᱛᱤᱸᱜᱩᱱ ᱵᱮᱱ᱾ ᱦᱳᱭ ᱭᱳ, ᱵᱟᱹᱭᱥᱟᱹᱠᱷ ᱵᱟᱹᱨᱰᱩ ᱜᱩᱨᱞᱟᱹ ᱠᱟᱱᱟ, ᱚᱱᱟ ᱦᱚᱭ ᱵᱟᱹᱨᱰᱩ ᱴᱮᱠᱟᱣ ᱫᱟᱨᱟᱢ ᱦᱩᱭ ᱟᱵᱮᱱᱟ ᱭᱳ᱾ ᱵᱟᱵᱟ, ᱪᱤᱠᱟᱹᱛᱮᱞᱤᱧ ᱴᱮᱠᱟᱣ ᱫᱟᱨᱟᱢᱟ ᱵᱟᱵᱟ? ᱪᱤᱠᱟᱹᱛᱮ? ᱮ ᱭᱳ, ᱱᱚᱣᱟ ᱫᱚ ᱡᱤᱭᱚᱱ ᱰᱟᱨᱢᱟ ᱨᱮᱱᱟᱜ ᱡᱤᱛᱠᱟᱹᱨ ᱞᱟᱹᱲᱦᱟᱹᱭ ᱠᱟᱱᱟ ᱭᱳ᱾ ᱱᱚᱣᱟ ᱞᱟᱹᱲᱦᱟᱹᱭ ᱨᱮ ᱡᱤᱛᱠᱟᱹᱨ ᱜᱮ ᱦᱩᱭ ᱟᱵᱮᱱᱟ ᱭᱳ, ᱡᱤᱛᱠᱟᱹᱨ ᱜᱮ ᱦᱩᱭ ᱟᱵᱮᱱᱟ᱾ ᱵᱟᱵᱟ, ᱪᱤᱠᱟᱹᱛᱮᱞᱤᱧ ᱡᱤᱛᱠᱟᱹᱨᱚᱜᱼᱟ ᱵᱟᱵᱟ? ᱵᱟᱦᱚ ᱭᱳ, ᱡᱩᱫᱤ ᱟᱵᱚ ᱥᱟᱶᱛᱟ ᱨᱮ ᱥᱟᱹᱨᱤ ᱥᱟᱹᱨᱤ ᱜᱮ ᱥᱤᱸᱫᱩᱨ ᱨᱮᱱᱟᱜ ᱜᱚᱱᱚᱝ ᱢᱮᱱᱟᱜᱼᱟ ᱭᱳ, ᱞᱮᱸᱜᱟ ᱛᱤ ᱨᱮ ᱥᱚᱱᱛᱚᱠ ᱥᱟᱠᱚᱢ ᱨᱮᱱᱟᱜ ᱮᱱᱮᱢ ᱢᱮᱱᱟᱜᱼᱟ, ᱛᱚᱵᱮ ᱠᱷᱟᱱ ᱟᱵᱮᱱ ᱦᱚᱸ ᱱᱚᱣᱟ ᱥᱟᱶᱛᱟ ᱨᱮ ᱪᱷᱟᱹᱰᱣᱤ ᱢᱮᱱᱛᱮ ᱵᱟᱵᱮᱱ ᱞᱮᱠᱷᱟᱜᱼᱟ᱾ ᱚᱱᱟ ᱪᱤᱠᱟᱹ ᱟᱹᱞᱤᱧᱟᱜ ᱢᱮᱱ ᱫᱚ ᱡᱤᱛᱠᱟᱹᱨᱚᱜᱼᱟ ᱵᱮᱱ ᱭᱳ᱾ ᱱᱤᱦᱟᱹᱛ ᱵᱮᱱ ᱡᱤᱛᱠᱟᱹᱨᱚᱜᱼᱟ ᱭᱳ᱾ ᱪᱤᱠᱟᱹ ᱛᱮᱵᱮᱱ ᱵᱟᱲᱟᱭ ᱠᱮᱫᱟ ᱵᱟᱵᱟ? ᱵᱟᱲᱟᱭ ᱠᱮᱫᱟᱞᱤᱧ ᱭᱳ, ᱵᱟᱲᱟᱭ ᱠᱮᱫᱟᱞᱤᱧ᱾ ᱮᱱᱟᱱᱚᱜ ᱟᱵᱮᱱᱤᱡ ᱫᱟᱫᱟ ᱦᱤᱨᱤ ᱦᱮᱡ ᱞᱮᱱᱟ᱾ ᱵᱟᱵᱟ᱾ ᱦᱳᱭ ᱭᱳ᱾ ᱚᱱᱟ ᱚᱠᱛᱮ ᱦᱟᱱᱦᱟᱨ ᱢᱮ ᱟᱵᱮᱱ ᱫᱟᱫᱟ ᱥᱟᱢᱟᱝ ᱨᱮ ᱟᱹᱲᱤᱥ ᱵᱟᱹᱲᱤᱥ ᱟᱹᱛᱷᱟᱹᱲᱤᱭᱟᱹ ᱨᱚᱲ ᱢᱟᱸᱜᱟᱞ ᱠᱮᱫ ᱵᱮᱱᱟ᱾ ᱵᱟᱵᱟ᱾ ᱦᱳᱭ ᱭᱳ᱾ ᱮᱱᱛᱮ ᱨᱮᱦᱚᱸ, ᱮᱱᱛᱮ ᱨᱮᱦᱚᱸ ᱵᱟᱵᱮᱱ ᱨᱟᱹᱜᱤ ᱟᱹᱲᱤᱥ ᱟᱠᱟᱱᱟ ᱭᱳ᱾ ᱵᱟᱵᱟ᱾ ᱵᱟᱵᱮᱱ ᱨᱟᱹᱜᱤ ᱟᱹᱲᱤᱥ ᱟᱠᱟᱱᱟ᱾ ᱦᱳᱭ ᱭᱳ, ᱟᱨᱦᱚᱸ ᱞᱤᱧ ᱵᱟᱲᱟᱭ ᱠᱮᱫᱟ, ᱟᱹᱵᱤᱱᱤᱡ ᱫᱟᱫᱟ ᱦᱚᱸ ᱦᱟᱱᱦᱟᱨ ᱢᱮᱭᱟᱜ ᱠᱟᱛᱷᱟ ᱛᱮ ᱴᱟᱴᱠᱟ ᱜᱮ ᱫᱟᱞ ᱛᱚᱞ ᱠᱮᱫ ᱵᱮᱱᱟᱭ ᱭᱳ᱾ ᱦᱳᱭ ᱭᱳ᱾ ᱮᱱᱛᱮ ᱨᱮᱦᱚᱸ ᱥᱟᱹᱨᱤ ᱠᱟᱛᱷᱟ ᱫᱚ ᱵᱟᱵᱮᱱ ᱥᱚᱫᱚᱨ ᱥᱟᱢᱟᱝ ᱞᱮᱫᱟ᱾ ᱵᱟᱵᱟ᱾ ᱦᱳᱭ ᱭᱳ᱾ ᱡᱮ ᱦᱤᱞᱳᱜ ᱱᱚᱣᱟ ᱵᱟᱠᱷᱳᱞ ᱛᱮ ᱯᱳᱭᱞᱳ ᱵᱟᱹᱦᱩ ᱠᱤᱢᱤᱱ ᱨᱩᱯ ᱛᱮᱵᱮᱱ ᱦᱮᱡ ᱮᱱᱟ, ᱤᱱᱟᱹ ᱦᱤᱞᱳᱜ ᱞᱤᱧ ᱵᱟᱲᱟᱭ ᱟᱠᱟᱫᱟ ᱟᱵᱮᱱᱟᱜ ᱢᱚᱱᱮ ᱨᱮ ᱟᱹᱰᱤ ᱡᱳᱨ ᱥᱟᱦᱟᱣ ᱫᱟᱲᱮ ᱢᱮᱱᱟᱜᱼᱟ ᱭᱳ᱾ ᱵᱟᱵᱟ᱾ ᱦᱳᱭ ᱜᱳ᱾ ᱥᱮᱛᱟᱜ ᱟᱹᱭᱩᱵ ᱦᱚᱯᱚᱱᱤᱡ ᱟᱨ ᱦᱟᱱᱦᱟᱨ ᱢᱮᱠᱤᱱ ᱠᱷᱤᱡᱞᱟᱹᱣᱮᱫ ᱵᱮᱱᱟ᱾ ᱵᱟᱵᱟ᱾ ᱮᱱᱛᱮ ᱨᱮᱦᱚᱸ ᱵᱟᱵᱮᱱ ᱨᱟᱹᱜᱤ ᱟᱹᱲᱤᱥ ᱟᱠᱟᱱᱟ ᱭᱳ᱾ ᱵᱟᱵᱟ᱾ ᱦᱳᱭ ᱭᱳ, ᱥᱟᱦᱟᱣ ᱫᱟᱲᱮ ᱜᱮ ᱡᱤᱛᱠᱟᱹᱨ ᱨᱮᱱᱟᱜ ᱞᱟᱦᱟᱱᱛᱤ ᱰᱟᱦᱟᱨ ᱠᱟᱱᱟ ᱜᱚ᱾ ᱟᱹᱞᱤᱧ ᱦᱟᱲᱟᱢ ᱦᱚᱲ ᱢᱮᱫ ᱯᱮᱨᱮᱡ ᱞᱤᱧ ᱧᱮᱞ ᱟᱠᱟᱫᱟ, ᱞᱩᱛᱩᱨ ᱯᱮᱨᱮᱡ ᱞᱤᱧ ᱟᱸᱡᱚᱢ ᱟᱠᱟᱫᱟ᱾ ᱪᱮᱫ ᱦᱚᱸ ᱢᱟ ᱵᱟᱹᱞᱤᱧ ᱢᱮᱱ ᱟᱠᱟᱫᱟ, ᱠᱷᱟᱹᱞᱤ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱤᱡᱽᱡᱚᱛ ᱵᱟᱧᱪᱟᱣ ᱠᱷᱟᱹᱛᱤᱨ ᱟᱛᱮ ᱭᱳ᱾ ᱦᱳᱭ ᱭᱳ, ᱫᱟᱲᱮᱭᱟᱜ ᱠᱷᱟᱱ ᱵᱤᱱ ᱱᱩᱭ ᱦᱚᱧᱦᱟᱨ ᱢᱮ ᱦᱟᱲᱟᱢ ᱟᱵᱮᱱ ᱴᱷᱮᱱ ᱡᱳᱨ ᱛᱤ ᱠᱟᱛᱮ ᱤᱠᱟᱹᱭ ᱠᱷᱚᱡᱚᱜ᱾ ᱟᱭᱳ᱾ ᱦᱳᱭ ᱵᱟ᱾ ᱟᱹᱵᱤᱱᱟᱜ ᱢᱟᱭᱟᱢ ᱟᱲᱟᱜ ᱧᱮᱞ ᱠᱟᱛᱮ, ᱵᱟᱹᱦᱩ ᱟᱭᱳ᱾ ᱟᱹᱵᱤᱱᱟᱜ ᱢᱮᱫ ᱢᱩᱴᱷᱟᱹᱱ ᱠᱚᱭᱚᱜ ᱠᱟᱛᱮ ᱱᱚᱣᱟ ᱢᱩᱞᱩᱠ ᱠᱚᱨᱮ ᱯᱟᱸᱪᱟ ᱨᱟᱲᱟ ᱠᱟᱛᱮ ᱞᱤᱧ ᱚᱰᱚᱠ ᱵᱚᱞᱚᱜ ᱠᱟᱱᱟ ᱵᱟᱵᱟ᱾ ᱮ ᱭᱳ, ᱟᱹᱵᱤᱱ ᱦᱚᱸ ᱡᱩᱫᱤ ᱡᱤᱣᱤ ᱵᱤᱥᱚᱭ ᱡᱟᱞᱟᱛᱮ ᱵᱟᱵᱟ᱾ ᱫᱤᱠᱩ ᱵᱤᱱ ᱧᱤᱨ ᱵᱟᱹᱜᱤᱭᱟᱞᱤᱧ ᱠᱮᱭᱟ᱾ ᱵᱟᱵᱟ᱾ ᱛᱚᱵᱮ ᱠᱷᱟᱱ ᱚᱠᱛᱚ ᱨᱮ ᱚᱠᱚᱭ ᱡᱚᱢ ᱧᱩᱭ ᱮᱢ ᱠᱮᱞᱤᱧᱟ ᱭᱳ? ᱵᱟᱵᱟ᱾ ᱦᱮᱸ, ᱚᱠᱟ ᱢᱮᱱ ᱠᱟᱛᱮ ᱞᱤᱧ ᱥᱟᱨᱟ ᱵᱮᱱᱟ ᱭᱳ? ᱚᱱᱟ ᱟᱲᱟᱝ ᱜᱮ ᱢᱚᱪᱟ ᱠᱷᱚᱱ ᱵᱟᱝ ᱩᱰᱩᱠᱚᱜ ᱠᱟᱱ ᱛᱟᱹᱞᱤᱧᱟ᱾ ᱡᱟᱹᱱᱤᱡ ᱠᱷᱟᱱ ᱚᱠᱟ ᱡᱚᱱᱚᱢ ᱨᱮᱪᱚᱝ ᱟᱵᱮᱱ ᱫᱚ ᱟᱹᱞᱤᱧ ᱡᱟᱱᱟᱢ ᱟᱭᱳ ᱜᱮᱵᱮᱱ ᱛᱟᱦᱮᱸ ᱠᱟᱱᱟ ᱭᱳ᱾ ᱵᱟᱵᱟ᱾ ᱦᱳᱭ ᱭᱳ, ᱱᱚᱝᱠᱟ ᱜᱮ ᱡᱩᱫᱤ ᱦᱚᱯᱚᱱᱤᱡ ᱦᱚᱸᱭ ᱵᱩᱡᱽ ᱠᱮᱭᱟ, ᱮᱸᱰᱮᱠᱷᱟᱱ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱤᱡᱽᱡᱚᱛ ᱫᱚ ᱫᱷᱩᱲᱤ ᱨᱮ ᱵᱟᱝ ᱞᱩᱥᱩ ᱯᱩᱸᱰᱟᱹ ᱠᱚᱜᱼᱟ ᱭᱳ, ᱵᱟᱝ ᱞᱩᱥᱩ ᱯᱩᱸᱰᱟᱹ ᱠᱚᱜᱼᱟ᱾ ᱮ ᱭᱳ, ᱟᱹᱰᱤ ᱡᱳᱨ ᱫᱟᱜ ᱛᱮᱛᱟᱝ ᱟᱠᱟᱫ ᱞᱤᱧᱟ᱾ ᱦᱳᱭ ᱭᱳ, ᱫᱩᱥᱮ, ᱫᱩᱥᱮ ᱠᱟᱹᱴᱤᱡ ᱫᱟᱜ ᱟᱹᱜᱩ ᱜᱚᱫ ᱟᱹᱞᱤᱧ ᱵᱮᱱ, ᱫᱩ᱾ ᱩᱥᱟᱹᱨᱟ ᱫᱟᱜ ᱟᱹᱜᱩ ᱜᱚᱫ ᱟᱹᱞᱤᱧ ᱵᱮᱱ᱾ ᱥᱟᱹᱨᱤ ᱜᱮ ᱪᱤᱛᱨᱟᱹ, ᱥᱟᱨᱟ ᱜᱷᱟᱹᱲᱤᱡ ᱢᱤᱫ ᱜᱮᱞᱟᱝ ᱛᱟᱦᱮᱸ ᱠᱟᱱ ᱨᱮᱦᱚᱸ, ᱮᱱᱛᱮ ᱨᱮᱦᱚᱸ ᱱᱚᱣᱟ ᱢᱚᱱᱮ ᱤᱧ ᱠᱷᱚᱱᱟᱜ ᱢᱤᱫ ᱜᱷᱟᱹᱲᱤᱡ ᱮᱢ ᱥᱟᱦᱟ ᱞᱮᱱᱠᱷᱟᱱ ᱮᱠᱞᱟ ᱮᱠᱞᱟ ᱜᱤᱧ ᱵᱩᱡᱷᱟᱹᱣᱟ᱾ ᱟᱨ ᱢᱤᱫ ᱜᱷᱟᱹᱲᱤᱡ ᱵᱟᱹᱧ ᱧᱮᱧᱟᱢ ᱞᱮᱱᱠᱷᱟᱱ ᱱᱚᱣᱟ ᱤᱧᱟᱹᱜ ᱟᱫᱣᱟ ᱢᱚᱱᱮ ᱠᱟᱹᱣᱩᱞ ᱵᱟᱹᱠᱩᱞ ᱜᱤᱧ ᱵᱩᱡᱷᱟᱹᱣᱟ᱾ ᱦᱮᱸ ᱢᱮᱨᱤ, ᱤᱧ ᱦᱚᱸᱛᱚ ᱢᱮᱨᱤ, ᱟᱢ ᱞᱮᱠᱟ ᱜᱮ᱾ ᱚᱸᱰᱮ ᱛᱮᱜᱮ ᱛᱚ ᱢᱮᱨᱤ, ᱚᱸᱰᱮ ᱠᱩᱱᱟᱹᱢᱤ ᱪᱟᱸᱫᱚ ᱛᱮᱨᱫᱮᱡ ᱢᱟᱨᱥᱟᱞ ᱫᱚᱧ ᱥᱟᱶᱟᱱᱟ ᱢᱮᱨᱤ᱾ ᱟᱨ ᱱᱤᱛ ᱢᱟ ᱢᱚᱡᱽ ᱜᱮ ᱢᱚᱱᱮᱨ ᱵᱟᱜᱟᱱ ᱨᱮ ᱢᱟᱜ ᱵᱟᱠᱩᱞ ᱡᱚᱝ ᱠᱟᱱᱟ ᱞᱟᱝ ᱢᱟᱞᱟ ᱯᱚᱛᱟᱢ ᱞᱮᱠᱟ, ᱦᱮᱸ? ᱮᱱᱟ ᱮ ᱠᱩᱲᱤ, ᱟᱢ ᱫᱚᱢ ᱚᱠᱚᱭ ᱠᱟᱱᱟ? ᱟᱨ ᱪᱮᱫ ᱞᱟᱹᱜᱤᱫ ᱮᱢ ᱦᱮᱡ ᱟᱠᱟᱱᱟ? ᱟᱨ ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱟ? ᱦᱟᱲᱟᱢ ᱟᱠᱟᱱ ᱨᱮᱦᱚᱸ ᱵᱩᱫᱷᱤ ᱥᱩᱫᱷᱤ ᱫᱚ ᱢᱮᱱᱟᱜ ᱛᱟᱢᱟ ᱥᱮ ᱵᱟᱝ? ᱛᱤᱨᱮ ᱪᱚᱝ ᱦᱟᱯᱮ ᱦᱟᱯᱮ ᱛᱮ ᱦᱮᱡ ᱠᱟᱛᱮ ᱧᱮᱞᱮᱫ ᱞᱤᱧᱟ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱪᱤᱛᱨᱟᱹᱭ, ᱮᱭᱟ, ᱱᱚᱣᱟ ᱠᱚᱫᱚ ᱪᱮᱫ ᱦᱩᱭᱩᱜ ᱠᱟᱱᱟ ᱭᱟ? ᱵᱟᱵᱟ, ᱵᱟᱵᱟ, ᱱᱩᱭ ᱫᱚ ᱚᱱᱮ ᱵᱟᱡᱟᱨ ᱠᱚᱨᱮ ᱛᱟᱦᱮᱸ ᱵᱟᱲᱟᱭ ᱛᱚ, ᱚᱱᱟᱛᱮ ᱥᱟᱹᱜᱟᱹᱭ ᱥᱚᱢᱯᱚᱨᱠᱚ ᱫᱚ ᱵᱟᱭ ᱵᱩᱡᱽ ᱫᱟᱲᱮᱭᱟᱜ ᱠᱟᱱᱟ, ᱚᱱᱟᱛᱮ ᱦᱟᱲᱟᱢ ᱫᱚᱭ ᱢᱮᱛᱟᱢ ᱠᱟᱱᱟ᱾ ᱵᱟᱵᱟ, ᱪᱮᱫ ᱦᱚᱸ ᱟᱞᱚᱢ ᱢᱚᱱᱮᱭᱟ, ᱱᱚᱣᱟ ᱠᱚᱫᱚ ᱪᱮᱫ ᱦᱚᱸ ᱜᱮ ᱵᱟᱝ ᱦᱩᱭᱩᱜᱼᱟ᱾ ᱪᱤᱠᱟᱹ? ᱱᱩᱭ ᱠᱩᱲᱤ ᱫᱚᱭ ᱚᱠᱚᱭ ᱠᱟᱱᱟ? ᱦᱮᱸ, ᱱᱩᱭ ᱠᱩᱲᱤ ᱫᱚ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱭ᱾ ᱟᱹᱰᱤ ᱫᱤᱱ ᱠᱷᱚᱱ ᱜᱮ ᱱᱚᱣᱟ ᱚᱲᱟᱜ ᱠᱟᱹᱢᱤ ᱠᱟᱹᱢᱤ ᱛᱮ ᱟᱹᱥᱩᱞᱚᱜ ᱠᱟᱱᱟ᱾ ᱮᱭᱟ ᱪᱤᱛᱨᱟᱹ, ᱱᱚᱣᱟ ᱠᱚᱫᱚ ᱪᱮᱫ ᱵᱮᱱ ᱪᱤᱠᱟᱹᱭᱮᱫᱟ ᱭᱟ? ᱪᱮᱫ ᱠᱷᱮᱞᱳᱰ ᱵᱮᱱ ᱮᱦᱚᱵ ᱟᱠᱟᱫᱟ? ᱦᱟᱲᱟᱢ, ᱟᱢ ᱫᱚ ᱪᱮᱫ ᱦᱚᱸ ᱵᱟᱝ ᱢᱮᱱ ᱠᱟᱛᱮ ᱢᱤᱫ ᱫᱷᱟᱨᱮ ᱨᱮ ᱥᱮᱛᱟ ᱞᱮᱠᱟ ᱜᱟᱲᱯᱩᱭ ᱦᱟᱹᱯᱤ ᱠᱚᱜ ᱢᱮ, ᱵᱩᱡᱷᱟᱹᱣ ᱠᱮᱫᱟ? ᱮᱨᱟ, ᱮᱭ, ᱳᱭ ᱢᱟᱹᱭ, ᱪᱮᱫ ᱚᱱᱠᱟ ᱫᱚ ᱯᱩᱥᱩᱫ ᱯᱩᱥᱩᱫᱚᱜ ᱠᱟᱱᱟ? ᱚᱲᱟᱜ ᱨᱮ ᱠᱟᱹᱢᱤ ᱠᱚᱫᱚ ᱢᱮᱱᱟᱜ ᱛᱟᱢᱟ ᱥᱮ ᱵᱟᱝ? ᱮᱱᱟ, ᱮᱭ, ᱠᱟᱹᱞᱤ ᱜᱮᱭᱟᱢ ᱥᱮ ᱪᱮᱫ? ᱞᱩᱛᱩᱨ ᱫᱚ ᱢᱮᱱᱟᱜ ᱛᱟᱢᱟ ᱥᱮ ᱵᱟᱝ? ᱵᱟᱝ, ᱱᱩᱭ ᱫᱚ ᱠᱟᱹᱞᱤ ᱦᱚᱸ ᱵᱟᱭ ᱠᱟᱹᱞᱤᱭᱟ ᱟᱨ ᱠᱟᱹᱲᱤ ᱦᱚᱸ ᱵᱟᱭ ᱠᱟᱹᱲᱤᱭᱟ᱾ ᱢᱮᱫ ᱞᱩᱛᱩᱨ ᱥᱟᱱᱟᱢᱟᱜ ᱜᱮ ᱢᱮᱱᱟᱜ ᱛᱟᱭᱟ᱾ ᱪᱮᱫ ᱚᱱᱠᱟ ᱟᱹᱭ ᱟᱹᱭ ᱫᱚᱢ ᱦᱚᱦᱚᱣᱟᱭ ᱠᱟᱱᱟ? ᱱᱩᱭᱟᱜ ᱫᱚ ᱢᱤᱫᱴᱟᱝ ᱧᱩᱛᱩᱢ ᱢᱮᱱᱟᱜ ᱛᱟᱭᱟ, ᱧᱩᱛᱩᱢ᱾ ᱱᱤᱛ ᱦᱚᱸ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ ᱵᱟᱢ ᱥᱮᱬᱟ ᱟᱠᱟᱫᱟ, ᱟᱨ ᱱᱚᱣᱟ ᱚᱲᱟᱜ ᱨᱮᱢ ᱛᱟᱞᱟ ᱚᱲᱟᱜ ᱟᱠᱟᱱᱟ ᱵᱟᱝ? ᱱᱚᱣᱟ ᱚᱲᱟᱜ ᱨᱮ ᱥᱟᱢᱟᱱᱱᱚ ᱠᱟᱹᱲᱢᱤ ᱠᱩᱲᱤ ᱠᱟᱱᱟᱭ, ᱩᱱᱟᱹᱜ ᱥᱚᱱᱢᱟᱱ ᱫᱚᱦᱚ ᱠᱟᱛᱮ ᱦᱚᱦᱚ ᱨᱮᱱᱟᱜ ᱞᱟᱹᱠᱛᱤ ᱵᱟᱹᱧ ᱢᱚᱱᱮᱭᱟ᱾ ᱠᱟᱹᱲᱢᱤ ᱠᱩᱲᱤ ᱠᱟᱱᱟᱭ, ᱠᱟᱹᱲᱢᱤ ᱠᱩᱲᱤ ᱞᱮᱠᱟ ᱜᱮ ᱛᱟᱦᱮᱱ ᱞᱟᱹᱠᱛᱤ ᱢᱮᱱᱟᱜ ᱛᱟᱭᱟ᱾ ᱮᱱᱟ ᱮᱭ, ᱫᱩ, ᱪᱟ ᱤᱥᱤᱱ ᱠᱟᱛᱮ ᱟᱹᱜᱩᱭ ᱢᱮ᱾ ᱪᱟ? ᱪᱟ ᱪᱮᱫᱟᱜ? ᱟᱵᱮᱱ ᱞᱟᱹᱜᱤᱫ ᱫᱚ ᱵᱮᱨᱮᱞ ᱫᱟᱜ ᱦᱚᱸ ᱵᱟᱭ ᱟᱹᱜᱩᱣᱟᱵᱮᱱᱟ, ᱵᱮᱨᱮᱞ ᱫᱟᱜ ᱦᱚᱸ ᱵᱟᱝ᱾ ᱪᱮᱫ ᱢᱮᱱ ᱠᱮᱫᱟ ᱦᱟᱲᱟᱢ? ᱵᱟᱭ ᱟᱹᱜᱩᱭᱟ? ᱦᱮᱸ, ᱵᱟᱭ ᱟᱹᱜᱩᱭᱟ᱾ ᱵᱟᱭ ᱟᱹᱜᱩᱭᱟ᱾ ᱵᱟᱭ ᱩᱨᱩᱢ ᱟᱠᱟᱫᱤᱧᱟ ᱤᱧ ᱫᱚᱧ ᱚᱠᱚᱭ ᱠᱟᱱᱟ ᱢᱮᱱᱛᱮ? ᱦᱮᱸ, ᱦᱮᱸ, ᱠᱩᱞᱤᱭᱮᱫ ᱢᱤᱭᱟᱹᱧ, ᱟᱢ ᱫᱚᱢ ᱚᱠᱚᱭ ᱠᱟᱱᱟ? ᱞᱟᱸᱫᱟ ᱦᱚᱪᱚ ᱠᱤᱫᱤᱧᱟᱢ ᱦᱟᱲᱟᱢ, ᱞᱟᱸᱫᱟ ᱦᱚᱪᱚ ᱠᱤᱫᱤᱧᱟᱢ᱾ ᱤᱧᱟᱹᱜ ᱚᱲᱟᱜ ᱨᱮ ᱛᱟᱦᱮᱸ ᱠᱟᱛᱮ ᱤᱧ ᱜᱮᱢ ᱠᱩᱞᱤᱧ ᱠᱟᱱᱟ ᱤᱧ ᱫᱚ ᱚᱠᱚᱭ? ᱦᱮᱸ, ᱦᱮᱸ, ᱠᱩᱞᱤᱭᱮᱫ ᱢᱤᱭᱟᱹᱧ, ᱢᱟ ᱞᱟᱹᱭ ᱢᱮ, ᱟᱢ ᱫᱚᱢ ᱚᱠᱚᱭ ᱠᱟᱱᱟ? ᱛᱟᱦᱞᱮ ᱟᱸᱡᱚᱢ ᱢᱮ ᱦᱟᱲᱟᱢ, ᱤᱧ ᱫᱚᱧ ᱦᱩᱭᱩᱜ ᱠᱟᱱᱟ ᱱᱚᱣᱟ ᱚᱲᱟᱜ ᱨᱮᱱ ᱵᱟᱹᱦᱩ ᱠᱤᱢᱤᱱ, ᱢᱮᱱᱫᱚ ᱡᱤᱛᱨᱟᱹᱭ ᱵᱟᱹᱦᱩ ᱠᱟᱹᱱᱟᱹᱧ᱾ ᱟᱨᱦᱚᱸ ᱟᱸᱡᱚᱢ ᱢᱮ, ᱱᱚᱣᱟ ᱚᱲᱟᱜ ᱨᱮᱫᱚ ᱤᱧᱟᱹᱜ ᱨᱟᱡᱽ ᱪᱟᱞᱟᱜᱼᱟ᱾ ᱟᱨᱦᱚᱸ ᱟᱸᱡᱚᱢ ᱢᱮ ᱦᱟᱲᱟᱢ, ᱟᱢ ᱦᱚᱸ ᱱᱚᱣᱟ ᱚᱲᱟᱜ ᱨᱮ ᱠᱟᱹᱢᱤ ᱠᱟᱛᱮ ᱡᱚᱢ ᱦᱩᱭᱩᱜ ᱛᱟᱢᱟ᱾ ᱡᱤᱛᱨᱟᱹᱭ, ᱮᱭᱟ ᱡᱤᱛᱨᱟᱹᱭ, ᱪᱮᱫ ᱤᱧ ᱫᱚ ᱦᱟᱲᱟᱢ᱾ ᱮᱭᱟ ᱦᱮ, ᱤᱧ ᱫᱚ ᱦᱟᱲᱟᱢ ᱵᱟᱠᱷᱟᱨ ᱪᱤᱞᱤ? ᱚᱱᱟᱛᱮ ᱟᱢ ᱵᱟᱹᱦᱩᱣᱟᱜ ᱨᱟᱡᱽ ᱪᱟᱞᱟᱜ ᱠᱟᱱᱟ ᱭᱟ᱾ ᱤᱧ ᱫᱚ ᱪᱮᱫ ᱦᱚᱸ ᱱᱚᱣᱟ ᱚᱲᱟᱜ ᱵᱟᱠᱷᱳᱞ ᱨᱮ ᱵᱟᱹᱧ ᱵᱩᱡᱟ᱾ ᱛᱟᱪᱷᱟᱲᱟ ᱤᱧᱟᱹᱜ ᱛᱚ ᱪᱟᱹᱠᱨᱤ ᱦᱚᱸ ᱪᱟᱵᱟ ᱟᱠᱟᱱ ᱛᱤᱧᱟ ᱵᱮᱴᱟ᱾ ᱥᱟᱹᱨᱤ ᱥᱟᱹᱨᱤ ᱜᱮ ᱤᱧ ᱫᱚ ᱠᱟᱹᱢᱤ ᱠᱟᱛᱮ ᱜᱮ ᱡᱚᱢ ᱦᱩᱭᱤᱧᱟᱹ ᱭᱟ᱾ ᱚᱠᱚᱭ ᱦᱚᱸᱛᱚ ᱵᱤᱱ ᱠᱟᱹᱢᱤ ᱛᱮᱫᱚ ᱡᱚᱢ ᱫᱚ ᱵᱟᱝ ᱵᱚᱱ ᱮᱢᱟ ᱠᱚᱣᱟ᱾ ᱤᱧ ᱫᱚ ᱛᱮᱦᱮᱧ ᱠᱷᱚᱡ ᱫᱚ ᱱᱚᱣᱟ ᱚᱲᱟᱜ ᱨᱮᱱ ᱠᱟᱹᱢᱤ ᱦᱚᱲ ᱠᱟᱹᱱᱟᱹᱧ᱾ ᱮᱭᱟ ᱪᱤᱛᱨᱟᱹ, ᱥᱟᱹᱨᱤ ᱥᱟᱹᱨᱤ ᱜᱮ ᱤᱧ ᱫᱚ ᱛᱮᱦᱮᱧ ᱠᱷᱚᱱ ᱫᱚ ᱱᱚᱣᱟ ᱚᱲᱟᱜ ᱨᱮᱱ ᱠᱟᱹᱢᱤ ᱦᱚᱲ ᱠᱟᱹᱱᱟᱹᱧ ᱭᱟ᱾ ᱦᱳᱭ᱾ ᱪᱮᱫ ᱱᱚᱝᱠᱟ ᱫᱚᱢ ᱥᱤᱠᱷᱟᱹᱣ ᱯᱟᱲᱦᱟᱣᱮᱫ ᱠᱤᱱᱟ? ᱱᱩᱠᱤᱱ ᱫᱚ ᱦᱚᱴᱚᱜ ᱨᱮ ᱥᱟᱵ ᱠᱟᱛᱮ ᱰᱷᱟᱠᱞᱟ ᱚᱰᱟᱣ ᱴᱷᱤᱠ ᱮᱢ ᱢᱮᱱ ᱠᱟᱫᱟ᱾ ᱦᱮᱸ᱾ ᱦᱮᱸ ᱪᱤᱛᱨᱟᱹ, ᱥᱟᱵᱟᱥ ᱪᱤᱛᱨᱟᱹ, ᱥᱟᱵᱟᱥ᱾ ᱛᱮᱦᱮᱧ ᱥᱤᱠᱠᱷᱤᱛᱚ ᱥᱚᱥᱱᱚᱜ ᱡᱩᱜᱽ ᱨᱮ ᱦᱚᱭᱟ ᱮᱨᱟ ᱨᱟᱡᱽ ᱪᱟᱞᱟᱜ ᱠᱟᱱᱟ᱾ ᱛᱮᱦᱮᱧ ᱚᱱᱟ ᱨᱮ ᱵᱟᱝ ᱯᱨᱚᱛᱤᱵᱟᱫ ᱠᱟᱛᱮ ᱵᱚᱨᱚᱝ ᱛᱤᱸᱜᱩ ᱠᱮᱴᱮᱡ ᱠᱟᱛᱮ ᱜᱚᱲᱚ ᱥᱟᱦᱟᱣ ᱮᱢᱚᱜ ᱠᱟᱱᱟ᱾ ᱵᱟᱵᱟ! ᱦᱳᱭ ᱟᱦᱳ, ᱛᱮᱦᱮᱧ ᱟᱵᱚ ᱢᱟ ᱵᱟᱵᱟ ᱢᱮᱱᱛᱮ ᱞᱟᱡᱟᱣ ᱵᱟᱢ ᱵᱩᱡᱷᱟᱹᱣ ᱞᱮᱫᱟ᱾ ᱟᱨᱮ ᱪᱮᱫᱟᱜ ᱞᱟᱡᱟᱣ ᱵᱟᱢ ᱵᱩᱡᱷᱟᱹᱣᱟᱭᱟ? ᱛᱮᱦᱮᱧ ᱧᱮᱞ ᱢᱮ, ᱜᱚᱴᱟ ᱡᱟᱭᱜᱟ ᱨᱮᱜᱮ ᱛᱚ ᱠᱩᱲᱤ ᱠᱚᱣᱟᱜ ᱨᱟᱡᱽ ᱪᱟᱞᱟᱜ ᱠᱟᱱᱟ᱾ ᱛᱮᱦᱮᱧ ᱱᱮᱛᱟ, ᱢᱚᱱᱛᱨᱤ, ᱰᱟᱠᱛᱟᱨ, ᱩᱠᱤᱞ, ᱵᱮᱨᱤᱥᱴᱟᱨ, ᱡᱚᱛᱚ ᱡᱟᱭᱜᱟ ᱨᱮᱜᱮ ᱠᱩᱲᱤ ᱠᱚᱣᱟᱜ ᱨᱟᱡᱽ ᱪᱟᱞᱟᱜ ᱠᱟᱱᱟ᱾ ᱵᱟᱵᱟ! ᱱᱚᱣᱟ ᱫᱚ ᱪᱮᱫ ᱦᱟᱦᱟᱲᱟ ᱪᱤᱛᱟᱹᱨ ᱭᱟ ᱪᱤᱛᱨᱟᱹ? ᱵᱟᱵᱟ! ᱦᱟᱱᱟ ᱱᱚᱣᱟ ᱢᱮᱱ ᱠᱟᱛᱮ ᱤᱧᱟᱹᱜ ᱵᱚᱦᱚᱜ ᱟᱞᱚᱢ ᱞᱚᱞᱚᱭ ᱢᱮᱛᱟᱢ ᱠᱟᱹᱱᱟᱹᱧ᱾ ᱤᱧ ᱫᱚ ᱥᱤᱠᱷᱟᱹ ᱯᱟᱲᱦᱟᱣ ᱫᱚ ᱵᱟᱝ ᱦᱩᱭᱩᱜᱼᱟ, ᱵᱟᱵᱩ ᱡᱟᱣ᱾ ᱪᱤᱛᱨᱟᱹᱭ! ᱦᱚᱸ᱾ ᱟᱢ ᱫᱚᱭᱟ ᱵᱟᱹᱧ ᱥᱤᱠᱷᱟᱹ ᱯᱟᱲᱦᱟᱣᱮᱫ ᱢᱮᱭᱟ, ᱱᱟᱥᱮᱱᱟᱜ ᱫᱤᱥ ᱦᱩᱫᱤᱥ ᱠᱟᱛᱷᱟᱧ ᱨᱚᱲᱟᱢ ᱠᱟᱱᱟ᱾ ᱡᱟᱦᱟᱸᱭ ᱟᱵᱚ ᱢᱟ ᱫᱤᱞ ᱫᱟᱲᱮ ᱛᱮ ᱱᱚᱣᱟ ᱫᱟᱨᱟᱦᱟᱨᱟ ᱵᱟᱠᱷᱳᱞ ᱨᱮ ᱯᱩᱥᱮᱞ ᱯᱟᱣᱨᱟ ᱠᱟᱹᱢᱤ ᱠᱷᱟᱫᱟ ᱯᱩᱫᱩᱜ ᱠᱟᱱᱟ, ᱩᱱᱤ ᱵᱟᱵᱟ ᱛᱮᱦᱮᱧᱮᱢ ᱞᱟᱜᱟ ᱞᱟᱹᱜᱤᱫᱚᱜ ᱠᱟᱱᱟᱭᱟ᱾ ᱟᱨ ᱛᱮᱦᱮᱧ ᱡᱟᱦᱟᱸᱭ ᱵᱟᱯᱞᱟ ᱟᱹᱜᱩ ᱵᱟᱹᱦᱩ ᱦᱚᱭᱟ, ᱛᱮᱦᱮᱧ ᱠᱟᱹᱲᱢᱤ ᱠᱩᱲᱤᱢ ᱢᱮᱛᱟᱭ ᱠᱟᱱᱟ᱾ ᱦᱳᱭ ᱵᱟᱹᱦᱩ, ᱮᱭᱟ, ᱚᱠᱟ ᱵᱤᱨ ᱜᱟᱡᱟᱲ ᱠᱷᱚᱱ ᱢᱤᱫᱴᱮᱱ ᱠᱩᱲᱤ ᱦᱟᱞᱟᱝ ᱟᱹᱜᱩ ᱠᱟᱛᱮ ᱪᱤᱠᱟᱹᱛᱮ ᱱᱚᱝᱠᱟᱱ ᱟᱹᱭᱫᱟᱹᱨᱮᱢ ᱮᱢ ᱫᱟᱲᱮᱭᱟᱭ ᱠᱟᱱᱟᱭᱟ? ᱪᱤᱠᱟᱹᱛᱮᱢ ᱮᱢ ᱫᱟᱲᱮᱭᱟᱭ ᱠᱟᱱᱟ? ᱟᱹᱭᱫᱟᱹᱨ ᱢᱮᱱᱟᱜᱼᱟ ᱵᱟᱵᱟ, ᱟᱹᱭᱫᱟᱹᱨ ᱢᱮᱱᱟᱜᱼᱟ᱾ ᱠᱩᱲᱤ ᱨᱮᱜᱮ ᱡᱟᱹᱛᱤ, ᱠᱩᱲᱤ ᱨᱮᱜᱮ ᱫᱷᱚᱨᱚᱢ, ᱠᱩᱲᱤ ᱨᱮᱜᱮ ᱟᱵᱚᱣᱟᱜ ᱥᱮᱨᱣᱟ ᱥᱟᱶᱛᱟ ᱢᱮᱱᱟᱜ ᱛᱟᱵᱚᱱᱟ᱾ ᱡᱟᱶᱟᱭ᱾ ᱦᱳᱭ ᱵᱟ᱾ ᱪᱤᱛᱨᱟᱹᱭ ᱞᱮᱠᱟᱱ ᱚᱵᱩᱡᱽ ᱦᱚᱲ ᱫᱚ ᱛᱤᱥ ᱦᱚᱸ ᱵᱟᱝᱠᱚ ᱵᱩᱡᱷᱟᱹᱜᱼᱟ᱾ ᱡᱟᱶᱟᱭ᱾ ᱟᱵᱚ ᱥᱟᱱᱟᱢ ᱥᱟᱱᱛᱟᱲ ᱡᱟᱹᱛᱤ ᱠᱚᱣᱟᱜ ᱜᱮ ᱫᱳᱥ ᱢᱮᱱᱟᱜ ᱛᱟᱵᱚᱱᱟ ᱵᱟᱵᱟ᱾ ᱡᱟᱶᱟᱭ᱾ ᱟᱹᱫᱤᱢ ᱡᱩᱜᱽ ᱡᱟᱹᱛᱤ ᱠᱷᱚᱱ ᱵᱚᱱ ᱧᱮᱞ ᱧᱟᱢ ᱟᱹᱜᱩ ᱟᱠᱟᱫᱟ, ᱯᱤᱞᱪᱩ ᱦᱟᱲᱟᱢ ᱯᱤᱞᱪᱩ ᱵᱩᱲᱦᱤ ᱞᱟᱲ ᱥᱟᱠᱚᱢ ᱫᱷᱩᱲᱤ ᱥᱤᱸᱫᱩᱨ ᱛᱮᱠᱤᱱ ᱤᱛᱩᱫ ᱥᱤᱸᱫᱩᱨ ᱞᱮᱱᱟ᱾ ᱡᱟᱶᱟᱭ᱾ ᱞᱮᱸᱜᱟ ᱛᱤᱨᱮ ᱢᱮᱲᱦᱮᱫ ᱥᱚᱱᱛᱚ ᱥᱟᱠᱚᱢ ᱨᱮᱱᱟᱜ ᱢᱮᱲᱦᱮᱫ ᱥᱟᱠᱚᱢ ᱥᱟᱹᱜᱩᱱ ᱠᱤᱱ ᱦᱚᱨᱚᱜ ᱟᱱ ᱛᱟᱦᱮᱸ ᱠᱟᱱᱟ᱾ ᱡᱟᱶᱟᱭ᱾ ᱚᱱᱟᱛᱮ ᱜᱚᱜᱚ ᱦᱚᱲ ᱫᱚ ᱠᱤᱫᱤᱧ ᱴᱩᱰᱟᱹᱝ ᱦᱚᱨᱚᱜ ᱛᱤ ᱨᱮᱠᱚ ᱥᱤᱸᱫᱩᱨᱚᱜ ᱠᱟᱱᱟ᱾ ᱡᱟᱶᱟᱭ᱾ ᱞᱮᱸᱜᱟ ᱛᱤ ᱨᱮ ᱢᱮᱲᱦᱮᱫ ᱥᱟᱹᱜᱩᱱ ᱠᱚ ᱦᱚᱨᱚᱜ ᱮᱫ ᱠᱟᱱᱟ᱾ ᱚᱱᱟᱛᱮ ᱟᱵᱚ ᱥᱟᱶᱛᱟ ᱨᱮ ᱱᱩᱠᱩ ᱫᱚ ᱵᱟᱹᱦᱩᱲᱤᱭᱟᱹ ᱢᱮᱱᱛᱮ ᱵᱚᱱ ᱢᱮᱛᱟ ᱠᱚ ᱠᱟᱱᱟ᱾ ᱡᱟᱶᱟᱭ᱾ ᱟᱨ ᱠᱚᱲᱟ ᱠᱚᱫᱚ ᱪᱮᱫ ᱢᱮᱱᱛᱮ ᱵᱚᱱ ᱢᱮᱛᱟ ᱠᱚᱣᱟ? ᱱᱩᱭ ᱫᱚ ᱵᱟᱹᱦᱩᱣᱟᱱ ᱠᱚᱲᱟ ᱠᱟᱱᱟᱭ ᱢᱮᱱᱛᱮ᱾ ᱡᱟᱶᱟᱭ᱾ ᱟᱨ ᱟᱵᱚ ᱱᱚᱣᱟ ᱥᱟᱶᱛᱟ ᱞᱟᱹᱜᱤᱫ ᱵᱚᱱ ᱫᱟᱹᱲ ᱵᱟᱲᱟᱭ ᱠᱟᱱᱟ᱾ ᱟᱵᱚ ᱥᱟᱶᱛᱟ ᱨᱮᱱ ᱛᱤᱱᱟᱹᱜ ᱫᱟᱢᱟᱱ ᱫᱟᱢᱟᱱ ᱦᱚᱲ ᱢᱮᱱᱟᱜ ᱠᱚ ᱛᱟᱵᱚᱱᱟ, ᱚᱱᱚᱞᱤᱭᱟᱹ ᱢᱮᱱᱟᱜ ᱠᱚᱣᱟ, ᱦᱩᱞᱜᱟᱹᱨᱤᱭᱟᱹ ᱢᱮᱱᱟᱜ ᱠᱚᱣᱟ, ᱥᱩᱥᱟᱹᱨᱤᱭᱟᱹ ᱢᱮᱱᱟᱜ ᱠᱚᱣᱟ, ᱵᱤᱪᱟᱹᱨᱤᱭᱟᱹ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱢᱟᱯᱟᱡᱤ ᱢᱮᱱᱟᱜ ᱠᱚᱣᱟ, ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ᱾ ᱩᱱᱟᱹᱜ ᱫᱟᱢᱟᱱ ᱦᱚᱲ ᱛᱟᱦᱮᱱ ᱛᱩᱞᱩᱡ ᱨᱮᱦᱚᱸ ᱛᱮᱦᱮᱧ ᱪᱮᱫᱟᱜ ᱵᱟᱵᱚᱱ ᱪᱷᱟᱹᱴᱭᱟᱹᱨ ᱫᱟᱲᱮᱭᱟᱠᱚ ᱠᱟᱱᱟ, ᱱᱩᱭ ᱫᱚ ᱵᱟᱹᱦᱩᱣᱟᱱ ᱠᱚᱲᱟ ᱠᱟᱱᱟᱭ ᱢᱮᱱᱛᱮ? ᱡᱟᱶᱟᱭ, ᱪᱮᱫ ᱢᱮᱱᱛᱮᱞᱤᱧ ᱥᱟᱨᱦᱟᱣ ᱵᱮᱱᱟ ᱡᱟᱶᱟᱭ? ᱟᱵᱮᱱ ᱥᱟᱞᱟᱜ ᱨᱚᱯᱚᱲ ᱛᱮᱦᱚᱸ ᱞᱟᱡᱟᱣ ᱞᱤᱧ ᱵᱩᱡᱷᱟᱹᱣᱮᱫᱟ᱾ ᱟᱯᱮᱭᱟᱜ ᱫᱚ ᱟᱨ 5 ᱢᱤᱱᱤᱴ ᱚᱠᱛᱚ ᱢᱮᱱᱟᱜᱼᱟ᱾ ᱫᱟᱲᱮᱭᱟᱜ ᱠᱷᱟᱱ ᱵᱤᱱ 5 ᱢᱤᱱᱤᱴ ᱚᱠᱛᱚ ᱢᱮᱱᱟᱜᱼᱟ᱾ ᱱᱩᱭ ᱩᱭᱦᱟᱹᱨ ᱢᱮ ᱦᱟᱲᱟᱢ, ᱟᱵᱮᱱ ᱴᱷᱮᱱ ᱤᱠᱟᱹ ᱠᱷᱚᱡᱽ ᱠᱟᱱᱟ ᱵᱟ᱾ ᱵᱟᱵᱟ, ᱟᱵᱮᱱ ᱫᱚ ᱟᱹᱞᱤᱧ ᱠᱷᱚᱱ ᱵᱚᱭᱮᱥ ᱛᱮᱵᱮᱱ ᱞᱟᱹᱴᱩᱣᱟ᱾ ᱡᱟᱶᱟᱭ᱾ ᱟᱹᱞᱤᱧ ᱫᱚ ᱟᱵᱮᱱ ᱫᱚ ᱤᱠᱟᱹ ᱮᱢᱚᱜ ᱦᱚᱲ ᱫᱚ ᱵᱟᱝ ᱠᱟᱱᱟᱞᱤᱧ᱾ ᱡᱟᱶᱟᱭ᱾ ᱟᱵᱮᱱ ᱫᱚ ᱤᱠᱟᱹ ᱮᱢᱚᱜ ᱛᱚᱨᱟ ᱥᱚᱵᱷᱟ ᱫᱚ ᱟᱹᱞᱤᱧ ᱴᱷᱮᱱ ᱫᱚ ᱵᱟᱭ ᱧᱟᱢᱟ᱾ ᱡᱟᱶᱟᱭ᱾ ᱟᱵᱮᱱ ᱫᱚ ᱟᱹᱞᱤᱧ ᱫᱚ ᱵᱟᱵᱟ ᱵᱚᱫᱚᱞ ᱵᱟᱵᱟ ᱠᱟᱱᱟ ᱵᱮᱱ ᱛᱚ᱾ ᱡᱟᱶᱟᱭ᱾ ᱦᱳᱭ᱾ ᱤᱧ ᱫᱚ ᱪᱮᱫ ᱱᱚᱣᱟ ᱚᱲᱟᱜ ᱛᱮ ᱦᱚᱯᱚᱱ ᱢᱟ ᱞᱟᱹᱜᱤᱫ ᱮᱢ ᱟᱹᱜᱩ ᱟᱠᱟᱫᱤᱧᱟ? ᱟᱨᱮ ᱤᱧ ᱢᱮᱱᱟᱹᱧᱟ ᱛᱚ, ᱤᱧ ᱢᱮᱱᱟᱹᱧᱟ, ᱟᱢᱟᱜ ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ, ᱚᱠᱚᱭ ᱦᱚᱸ ᱪᱮᱫ ᱦᱚᱸ ᱜᱮ ᱵᱟᱝ ᱪᱤᱠᱟᱹ ᱫᱟᱲᱮᱭᱟᱜᱼᱟ᱾ ᱵᱩᱡᱷᱟᱹᱣ? ᱟᱨ ᱱᱚᱣᱟ ᱚᱲᱟᱜ ᱨᱮᱫᱚ ᱛᱟᱦᱮᱱ ᱠᱷᱚᱱ ᱵᱟᱝ ᱛᱟᱦᱮᱱ ᱜᱮ ᱵᱩᱜᱤᱭᱟ᱾ ᱦᱳᱭ ᱡᱟᱶᱟᱭ, ᱪᱤᱠᱟᱹᱛᱮ ᱵᱟᱠᱷᱟᱡ? ᱪᱮᱫᱟᱜ ᱮᱢ ᱵᱚᱛᱚᱨ ᱟᱠᱚᱣᱟ? ᱟᱢ ᱫᱚ ᱪᱤᱞᱤᱢ ᱵᱚᱛᱚᱨ ᱟᱠᱚᱣᱟ? ᱟᱢ ᱫᱚ ᱪᱤᱞᱤ ᱦᱚᱸᱛᱚ ᱵᱟᱢ ᱵᱚᱛᱚᱨ ᱟᱠᱚᱣᱟ᱾ ᱛᱮᱦᱮᱧ ᱚᱱᱟᱛᱮ ᱟᱯᱮ ᱞᱮᱠᱟᱱ ᱥᱤᱠᱠᱷᱤᱛᱚ ᱠᱚᱲᱟ ᱦᱚᱛᱮᱡ ᱛᱮᱜᱮ ᱛᱚ ᱟᱵᱚᱣᱟᱜ ᱟᱹᱛᱩ ᱰᱤᱦᱟᱹᱛ ᱥᱟᱱᱟᱢ ᱯᱮ ᱵᱟᱹᱲᱤᱡ ᱪᱟᱵᱟ ᱠᱮᱫᱟ᱾ ᱛᱮᱦᱮᱧ ᱟᱢᱤᱡ ᱵᱟᱹᱦᱩ ᱦᱚᱸ ᱵᱟᱢ ᱩᱨᱩᱢᱮ ᱠᱟᱱᱟ ᱟᱨ ᱤᱧ ᱦᱚᱸ ᱵᱟᱢ ᱩᱨᱩᱢ ᱫᱟᱲᱮᱭᱟᱹᱧ ᱠᱟᱱᱟ ᱭᱟ᱾ ᱪᱤᱛᱨᱟᱹ, ᱦᱮᱸ᱾ ᱤᱧ ᱫᱚ ᱢᱤᱫ ᱵᱮᱲᱟ ᱦᱚᱸ ᱱᱚᱣᱟ ᱱᱚᱨᱚᱠ ᱨᱮᱫᱚ ᱛᱟᱦᱮᱱ ᱵᱟᱝ ᱵᱩᱡᱷᱟᱹᱣᱤᱧ ᱠᱟᱱᱟ᱾ ᱫᱮᱞᱟᱢ ᱪᱟᱞᱟᱜ ᱠᱟᱱᱟ ᱥᱮ? ᱟᱵᱮᱱ ᱚᱱᱮ ᱞᱟᱹᱭ ᱵᱩᱡᱷᱟᱹᱣ ᱵᱮᱱ ᱠᱟᱱᱟ᱾ ᱟᱵᱮᱱ ᱫᱚ ᱱᱚᱣᱟ ᱚᱲᱟᱜ ᱯᱮᱲᱟ ᱞᱮᱠᱟ ᱵᱮᱱ ᱦᱮᱡ ᱟᱠᱟᱱᱟ᱾ ᱩᱞᱴᱟ ᱯᱟᱞᱴᱟ ᱵᱩᱫᱽᱫᱷᱤ ᱫᱚ ᱟᱞᱚᱵᱮᱱ ᱮᱢᱟᱞᱤᱧᱟ᱾ ᱟᱵᱮᱱ ᱨᱮᱱ ᱢᱤᱥᱨᱟ ᱛᱟᱵᱮᱱ ᱫᱚ ᱛᱤᱥ ᱨᱮᱦᱚᱸ ᱟᱯᱱᱟᱨ ᱫᱚ ᱵᱟᱹᱞᱤᱧ ᱢᱚᱱᱮ ᱠᱟᱫᱮᱭᱟ᱾ ᱱᱤᱛ ᱨᱮᱦᱚᱸ ᱵᱟᱝ, ᱟᱨ ᱨᱮᱦᱚᱸ ᱵᱟᱝ᱾ ᱱᱩᱭ ᱫᱚ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱭ, ᱠᱟᱹᱲᱢᱤ ᱠᱩᱲᱤ᱾ ᱦᱚᱸ᱾ ᱦᱚᱸ, ᱠᱟᱹᱲᱢᱤ ᱠᱩᱲᱤ ᱠᱟᱱᱟᱭ᱾ ᱡᱟᱦᱟᱸᱭ ᱵᱟᱹᱦᱩ ᱠᱤᱢᱤᱱ ᱦᱟᱱᱦᱟᱨ ᱟᱭᱳᱣᱟᱜ ᱠᱟᱛᱷᱟ ᱛᱮ ᱵᱟᱭ ᱫᱩᱲᱩᱵ ᱛᱤᱸᱜᱩᱱᱟ, ᱩᱱᱤ ᱫᱚ ᱠᱟᱹᱲᱢᱤ ᱠᱩᱲᱤ ᱠᱷᱚᱱ ᱦᱚᱸ ᱵᱟᱹᱵᱩ ᱮᱸᱜᱟᱛ, ᱟᱢ ᱦᱚᱸᱛᱚ ᱤᱧᱟᱹᱜ ᱠᱟᱛᱷᱟ ᱛᱮ ᱵᱟᱢ ᱫᱩᱲᱩᱵ ᱛᱤᱸᱜᱩᱱᱟ ᱜᱚ᱾ ᱥᱟᱹᱨᱤᱜᱮ ᱡᱩᱫᱤ ᱱᱩᱭ ᱵᱟᱹᱦᱩ ᱠᱤᱢᱤᱱ ᱱᱚᱣᱟ ᱚᱲᱟᱜ ᱨᱮ ᱠᱟᱹᱲᱢᱤ ᱠᱩᱲᱤ ᱦᱩᱭᱩᱜᱼᱟ, ᱮᱱᱠᱷᱟᱱ ᱟᱢ ᱦᱚᱸ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱢ᱾ ᱵᱟᱵᱟ! ᱦᱚᱸ᱾ ᱤᱧ ᱫᱚ ᱠᱟᱹᱲᱢᱤ ᱠᱩᱲᱤ ᱢᱮᱱᱛᱮ ᱟᱞᱚᱢ ᱢᱮᱛᱟᱭᱟ᱾ ᱟᱨ ᱵᱟᱠᱷᱟᱱ ᱱᱤᱛ ᱜᱮ ᱫᱟᱞ ᱜᱮᱡᱮᱨ ᱜᱚᱫ ᱠᱟᱢᱟ ᱢᱮᱛᱟᱢ ᱠᱟᱱᱟ᱾ ᱦᱮᱸ, ᱦᱮᱸ, ᱪᱮᱫᱟᱜ ᱵᱟᱢ ᱫᱟᱞᱤᱧᱟ ᱭᱟ? ᱱᱤᱛᱚᱜ ᱢᱟᱛᱚᱢ ᱦᱟᱨᱟ ᱡᱩᱣᱟᱹᱱ ᱟᱠᱟᱱᱟ᱾ ᱡᱟᱦᱟᱸᱭ ᱟᱯᱟᱛ ᱥᱤᱛᱩᱝ ᱡᱟᱹᱯᱩᱫ ᱨᱮ ᱡᱚᱢ ᱦᱟᱨᱟ ᱦᱚᱪᱚ ᱞᱮᱫ ᱢᱮᱭᱟ, ᱡᱟᱦᱟᱸᱭ ᱨᱟᱵᱟᱝ ᱨᱮ ᱩᱭᱩ ᱩᱲᱫᱩᱝ ᱦᱚᱲᱢᱚ ᱛᱮ ᱜᱩᱝᱜᱩ ᱞᱮᱫ ᱢᱮᱭᱟ, ᱟᱨ ᱩᱱᱤ ᱵᱟᱵᱟ ᱛᱮᱦᱮᱧ ᱪᱤᱠᱟᱹᱛᱮᱢ ᱫᱟᱞᱮ ᱞᱟᱹᱜᱤᱫᱚᱜ ᱠᱟᱱᱟ ᱭᱟ? ᱦᱮᱸ, ᱫᱤᱫᱤ, ᱟᱞᱟᱝ ᱫᱚ ᱫᱮᱞᱟᱝ ᱱᱚᱣᱟ ᱚᱲᱟᱜ ᱠᱷᱚᱱ ᱫᱚ᱾ ᱟᱫᱚ ᱱᱚᱰᱮ ᱢᱤᱫ ᱵᱮᱲᱟ ᱦᱚᱸ ᱞᱟᱝ ᱛᱟᱦᱮᱱ᱾ ᱪᱚᱞᱚ᱾ ᱮ ᱜᱚ᱾ ᱡᱟᱶᱟᱭ, ᱵᱟᱹᱵᱩ ᱮᱸᱜᱟᱛ, ᱛᱮᱦᱮᱧ ᱠᱷᱚᱱ ᱫᱚ ᱡᱤᱛᱨᱟᱹᱭ ᱦᱚᱸ ᱱᱩᱭ ᱵᱟᱹᱦᱩ ᱵᱟᱭ ᱫᱚᱦᱚᱭᱮ ᱞᱟᱹᱜᱤᱫ᱾ ᱟᱨ ᱤᱧ ᱦᱚᱸ ᱱᱤᱛᱚᱜ ᱤᱧ ᱦᱟᱲᱟᱢᱮᱱᱟ᱾ ᱤᱧ ᱦᱚᱸ ᱟᱫᱚ, ᱤᱧ ᱫᱚ ᱛᱮᱦᱮᱧ ᱠᱷᱚᱱ ᱫᱚ ᱟᱢ ᱫᱚ ᱵᱟᱹᱧ ᱫᱚᱦᱚ ᱢᱮᱭᱟ ᱜᱚ᱾ ᱛᱮᱦᱮᱧ ᱨᱮᱜᱮ ᱟᱞᱟᱝᱟᱜ ᱛᱤᱨᱤ ᱯᱩᱨᱤ ᱡᱤᱭᱚᱱ ᱫᱚ ᱱᱚᱰᱮ ᱜᱤᱧ ᱢᱩᱪᱟᱹᱫ ᱜᱤᱰᱤ ᱠᱟᱜ ᱠᱟᱱᱟ᱾ ᱵᱟᱹᱵᱩ ᱵᱟᱵᱟ, ᱟᱞᱚᱢ ᱥᱟᱦᱟᱭᱤᱧᱟ ᱜᱚ᱾ ᱛᱤᱥ ᱦᱚᱸ ᱟᱫᱚ ᱱᱚᱝᱠᱟ ᱵᱟᱹᱲᱤᱡ ᱵᱟᱹᱧ ᱠᱟᱹᱢᱤᱭᱟ᱾ ᱫᱤᱥᱚᱢ ᱨᱮᱱ ᱥᱟᱱᱟᱢ ᱫᱟᱹᱭ ᱢᱟᱹᱭ ᱜᱚᱜᱚ ᱛᱟᱠᱚ ᱴᱷᱮᱱ ᱤᱠᱟᱹᱧ ᱠᱷᱚᱡᱚᱜ ᱠᱟᱱᱟ, ᱛᱤᱥ ᱨᱮᱦᱚᱸ ᱱᱤᱡᱮᱨ ᱵᱟᱹᱱᱤᱡ ᱠᱤᱢᱤᱱ ᱫᱚ ᱟᱞᱚᱯᱮ ᱵᱟᱹᱲᱤᱡ ᱠᱚᱣᱟ᱾ ᱱᱩᱠᱩ ᱜᱮ ᱚᱲᱟᱜ ᱞᱩᱠᱠᱷᱤ ᱠᱟᱱᱟ ᱠᱚ, ᱱᱩᱠᱩ ᱜᱮ ᱟᱵᱚᱣᱟᱜ ᱱᱤᱱᱤᱡ ᱥᱚᱝᱥᱟᱨ ᱠᱚ ᱚᱥᱟᱨᱟ, ᱱᱤᱱᱤᱡ ᱥᱚᱝᱥᱟᱨ ᱠᱚ ᱚᱥᱟᱨᱟ᱾ ᱦᱳᱭ᱾ ᱚᱱᱟ ᱪᱤᱠᱟᱹ ᱡᱟᱶᱟᱭ, ᱟᱵᱮᱱ ᱦᱚᱸ ᱡᱟᱦᱟᱸ ᱢᱮᱱᱛᱮ ᱵᱮᱱ ᱦᱮᱡ ᱟᱠᱟᱱᱟ, ᱫᱩ ᱵᱟ ᱨᱩᱣᱟᱹᱲ ᱪᱟᱞᱟᱜ ᱵᱮᱱ᱾ ᱟᱞᱮᱭᱟᱜ ᱱᱚᱣᱟ ᱫᱟᱨᱟᱦᱟᱨᱟ ᱪᱟᱛᱚᱢ ᱨᱮᱱ ᱵᱟᱹᱦᱩ ᱵᱟᱠᱷᱳᱞ ᱨᱮᱱᱟᱜ ᱠᱩᱥᱤ ᱚᱨᱡᱚ ᱫᱚ ᱟᱞᱮ ᱛᱮᱜᱮ ᱞᱮ ᱦᱟᱹᱨ ᱥᱟᱢᱴᱟᱣ ᱡᱚᱝᱟ᱾ ᱵᱩᱡᱷᱟᱹᱣ ᱠᱮᱫᱟᱢ ᱜᱚ? ᱟᱢ ᱡᱮᱢᱚᱱ ᱵᱟᱹᱱᱤᱡ ᱠᱟᱛᱮᱧ ᱟᱹᱜᱩ ᱟᱠᱟᱫ ᱢᱮᱭᱟ, ᱟᱞᱟᱝ ᱨᱮᱱ ᱵᱮᱴᱟ ᱵᱟᱹᱦᱩ ᱦᱚᱸ ᱵᱟᱹᱱᱤᱡ ᱠᱟᱛᱮ ᱞᱟᱝ ᱟᱹᱜᱩ ᱟᱠᱟᱫᱮᱭᱟ᱾ ᱚᱱᱟ ᱪᱤᱠᱟᱹ ᱤᱧᱟᱹᱜ ᱢᱚᱪᱟ ᱠᱷᱚᱱ ᱱᱚᱣᱟ ᱠᱟᱛᱷᱟᱭ ᱢᱮᱢᱮᱱ ᱠᱟᱱᱟ᱾ ᱛᱮᱦᱮᱧ ᱦᱤᱥᱟᱹᱞᱤᱭᱟᱹ ᱠᱚᱣᱟᱜ ᱥᱩᱭᱟᱹ ᱟᱨᱡᱟᱣ ᱛᱮ ᱫᱤᱥᱚᱢ ᱫᱩᱱᱤᱭᱟᱹ ᱯᱮᱨᱮᱡ ᱮᱱ᱾ ᱜᱷᱚᱱᱮ ᱜᱷᱟᱱᱮ ᱚᱨᱟᱭ ᱢᱚᱱᱮ ᱵᱩᱡᱷᱟᱹᱣ ᱞᱮᱠᱟᱱ ᱫᱩᱞᱟᱹᱲ ᱫᱤᱥᱚᱢ ᱥᱚᱢᱟᱱ᱾ ᱮᱢᱟᱢ ᱜᱮᱭᱟᱭ ᱡᱩᱨᱤ ᱫᱩᱞᱟᱹᱲ ᱛᱟᱢᱟᱱ᱾ ᱥᱤᱧ ᱪᱟᱸᱫᱚ ᱛᱟᱨᱟᱥ ᱛᱮ ᱧᱤᱫᱟᱹ ᱪᱟᱸᱫᱚ ᱡᱩᱞᱩᱜ᱾ ᱫᱩᱞᱟᱹᱲᱤᱭᱟᱹ ᱠᱚᱣᱟᱜ ᱜᱚᱨᱚᱡᱽ ᱛᱮ ᱧᱤᱫᱟᱹ ᱡᱚᱛᱚ ᱢᱩᱞᱩᱜ᱾ ᱦᱚᱨᱚᱜ ᱞᱤᱫᱤᱧᱟᱢ ᱠᱤᱭᱟᱹ ᱥᱤᱸᱫᱩᱨ, ᱥᱟᱢᱴᱟᱣ ᱞᱟᱛᱟᱨ, ᱫᱟᱹᱣᱲᱟᱹ ᱪᱮᱛᱟᱱ᱾ ᱮ ᱫᱩ, ᱵᱟᱹᱵᱩ ᱭᱟ᱾ ᱟᱢ ᱦᱚᱸᱛᱚ ᱪᱮᱫᱟᱜ ᱵᱟᱢ ᱫᱚᱦᱚᱧᱟ ᱜᱚ? ᱟᱢ ᱦᱚᱸᱛᱚ ᱜᱚ ᱫᱤᱥᱚᱢ ᱦᱚᱲ ᱥᱟᱢᱟᱝ ᱨᱮ ᱵᱟᱯᱞᱟ ᱠᱟᱛᱮᱧ ᱟᱹᱜᱩ ᱟᱠᱟᱫ ᱢᱮᱭᱟ᱾ ᱢᱟ, ᱟᱢ ᱫᱚ ᱛᱮᱦᱮᱧ ᱨᱮᱜᱮ ᱤᱠᱟᱹ ᱠᱟᱱ ᱢᱮᱭᱟ᱾ ᱱᱟᱭ ᱱᱟᱯᱟᱭ ᱛᱮ ᱛᱮᱦᱮᱧ ᱠᱷᱚᱱ ᱡᱤᱭᱚᱱ ᱞᱟᱝ ᱠᱷᱟᱸᱰᱟᱣᱟ᱾ ᱛᱮᱦᱮᱧ ᱠᱷᱚᱱ ᱜᱮ ᱟᱫᱚ ᱢᱟ, ᱟᱢ ᱦᱚᱸ ᱱᱚᱣᱟ ᱠᱤᱨᱟᱹ ᱟᱛᱟᱝ ᱛᱟᱞᱟᱝ ᱢᱮ᱾ ᱪᱮᱫᱟᱜ? ᱪᱮᱫᱟᱜ ᱵᱟᱢ ᱫᱚᱦᱚᱧᱟ ᱜᱚ? ᱟᱧᱪᱟᱨ ᱛᱩᱲᱤ ᱠᱟᱛᱮ᱾ ᱪᱮᱫᱟᱜ ᱵᱟᱢ ᱫᱚᱦᱚᱧᱟ ᱜᱚ? ᱟᱧᱪᱟᱨ ᱛᱩᱲᱤ ᱠᱟᱛᱮ᱾ ᱟᱯᱮ ᱚᱠᱛᱚ ᱫᱚ ᱪᱟᱵᱟᱣ ᱟᱠᱟᱱᱟ᱾